ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱥᱚᱜ ᱟᱹᱧ ᱥᱟᱱᱟᱢ ᱠᱚᱜᱮ ᱱᱟᱯᱟᱭ ᱢᱮᱱᱟᱜ ᱛᱟᱵᱚᱱ ᱯᱮᱭᱟ᱾ ᱛᱮᱦᱮᱧ ᱮᱛᱚᱦᱚᱵ ᱨᱮᱫᱚ ᱟᱸᱡᱚᱢ ᱛᱟᱵᱚᱱ ᱯᱮ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱥᱚᱨᱚᱥᱚᱛᱤ ᱠᱤᱥᱠᱩ᱾ ᱚᱧᱡᱚᱞᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤ ᱠᱳᱞᱠᱟᱛᱟ᱾ ᱠᱷᱚᱵᱚᱨ ᱯᱟᱲᱦᱟᱣᱮᱫᱟᱹᱧ ᱥᱩᱠᱞᱟᱞ ᱦᱟᱸᱥᱫᱟ᱾ 16ᱟᱱ ᱫᱤᱥᱚᱢ ᱜᱚᱢᱠᱮ ᱵᱟᱪᱷᱱᱟᱣ ᱞᱟᱹᱜᱤᱫ ᱛᱮ ᱛᱮᱦᱮᱧ ᱫᱚ ᱵᱷᱳᱴ ᱟᱛᱟᱝ ᱮᱱᱟ᱾ ᱵᱟᱹᱥᱭᱟᱹᱢ 10 ᱴᱟᱲᱟᱝ ᱠᱷᱚᱱ ᱛᱟᱨᱟᱥᱤᱧ 5 ᱴᱟᱲᱟᱝ ᱫᱷᱟᱹᱵᱤᱡ ᱵᱷᱳᱴ ᱫᱚ ᱟᱛᱟᱝ ᱟᱠᱟᱱᱟ᱾ NDA ᱨᱟᱹᱥᱤᱭᱟᱹ ᱢᱟᱱᱚᱛᱤᱭᱟᱹ ᱫᱨᱚᱣᱯᱚᱫᱤ ᱢᱩᱨᱢᱩ ᱟᱨ ᱵᱤᱨᱳᱫᱷᱤ ᱨᱟᱡᱽᱟᱹᱨᱤ ᱫᱚᱞ ᱨᱤᱱᱤᱡ ᱨᱟᱹᱥᱤᱭᱟᱹ ᱢᱟᱨᱮᱱ ᱠᱮᱱᱫᱨᱤᱭᱚ ᱢᱚᱱᱛᱨᱤ ᱢᱟᱱᱚᱛᱟᱱ ᱡᱚᱥᱵᱚᱱᱛᱚ ᱥᱤᱱᱦᱟ ᱛᱟᱹᱠᱤᱱ ᱢᱩᱫᱽᱨᱮ ᱦᱮᱯᱨᱟᱣ ᱫᱚ ᱦᱩᱭᱩᱜ ᱠᱟᱱᱟ᱾ MP ᱟᱨ MLA ᱠᱚ ᱢᱮᱥᱟ ᱠᱟᱛᱮ ᱵᱷᱳᱴᱟᱨ ᱠᱚᱣᱟᱜ ᱞᱮᱠᱷᱟ ᱫᱚ ᱦᱩᱭᱩᱜ ᱠᱟᱱᱟ 4809 ᱦᱚᱲ᱾ ᱩᱱᱠᱩ ᱢᱩᱫᱽᱨᱮ 776 ᱦᱚᱲ ᱫᱚ MP ᱟᱨ 4033 ᱦᱚᱲ ᱫᱚ MLA ᱠᱟᱱᱟ ᱠᱚ᱾ ᱫᱤᱞᱞᱤ ᱨᱮᱱᱟᱜ ᱥᱚᱝᱥᱚᱫ ᱵᱷᱚᱵᱚᱱ ᱨᱮ ᱛᱤᱠᱤᱱ 1 ᱴᱟᱲᱟᱝ ᱵᱷᱤᱛᱨᱤ ᱨᱮᱜᱮ 666 ᱦᱚᱲ MLA ᱟᱨ MP ᱠᱚ ᱵᱷᱳᱴ ᱠᱚ ᱮᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱠᱮᱱᱫᱨᱤᱭᱚ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ, ᱢᱟᱱᱚᱛᱟᱱ ᱯᱤᱡᱩᱥ ᱜᱳᱭᱮᱞ, ᱢᱟᱱᱚᱛᱟᱱ ᱰᱚᱠᱴᱚᱨ ᱢᱚᱱᱥᱩᱠᱷ ᱢᱟᱱᱰᱚᱵᱤᱭᱟ ᱮᱢᱟᱱ ᱫᱚ ᱥᱮᱛᱟᱜ ᱥᱮᱛᱟᱜ ᱵᱷᱳᱴ ᱠᱚ ᱮᱢ ᱟᱠᱟᱫᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱨᱮᱦᱚᱸ MLA ᱟᱨ MP ᱠᱚ ᱵᱷᱳᱴ ᱠᱚ ᱮᱢ ᱟᱠᱟᱫᱟ᱾ ᱛᱟᱨᱟᱥᱤᱧ 5 ᱴᱟᱲᱟᱝ ᱵᱷᱤᱛᱨᱤ ᱨᱮᱜᱮ 291 ᱦᱚᱲ MLA vote ᱠᱚ ᱮᱢ ᱟᱠᱟᱫᱟ᱾ ISF ᱫᱚᱞ ᱨᱤᱱᱤᱡ MLA ᱢᱟᱱᱚᱛᱟᱱ ᱱᱚᱣᱥᱟᱫ ᱥᱤᱫᱫᱤᱠᱤ ᱫᱚ ᱵᱷᱳᱴ ᱵᱟᱭ ᱮᱢ ᱟᱠᱟᱫᱟ᱾ ᱦᱚᱡᱽ ᱮ ᱪᱟᱞᱟᱣ ᱟᱠᱟᱱ ᱠᱷᱟᱹᱛᱤᱨ ᱛᱮ ᱛᱨᱤᱱᱚᱢᱩᱞ ᱠᱚᱝᱜᱨᱮᱥ MLA ᱢᱟᱱᱚᱛᱟᱱ ᱨᱚᱯᱷᱤᱠᱩᱞ ᱤᱥᱞᱟᱢ ᱦᱚᱸ ᱵᱷᱳᱴ ᱫᱚ ᱵᱟᱭ ᱮᱢ ᱟᱠᱟᱫᱟ᱾ ᱵᱷᱳᱴ ᱫᱚ ᱞᱮᱠᱷᱟᱜᱼᱟ ᱫᱟᱨᱟᱭ ᱠᱟᱱ 21 ᱡᱩᱞᱟᱭ ᱦᱤᱞᱚᱜ᱾ ᱱᱚᱛᱮ ᱥᱚᱦᱚᱫ ᱫᱤᱥᱚᱢ ᱜᱚᱢᱠᱮ ᱦᱩᱫᱟᱹ ᱨᱮ NDA ᱜᱩᱴ ᱨᱤᱱᱤᱡ ᱨᱟᱹᱥᱤᱭᱟᱹ ᱞᱮᱠᱟᱛᱮ ᱢᱟᱱᱚᱛᱟᱱ ᱡᱚᱜᱽᱫᱤᱯ ᱫᱷᱚᱱᱠᱚᱲ ᱫᱚ ᱛᱮᱦᱮᱧ ᱟᱡᱟᱜ ᱵᱟᱪᱷᱱᱤ ᱥᱟᱠᱟᱢ ᱮ ᱡᱚᱢᱟ ᱠᱮᱫ ᱛᱟᱭᱟ᱾ ᱵᱤᱨᱳᱫᱷᱤ ᱨᱟᱡᱽᱟᱹᱨᱤ ᱫᱚᱞ ᱠᱚᱨᱮᱱ ᱨᱟᱹᱥᱤᱭᱟᱹ ᱞᱮᱠᱟᱛᱮ ᱢᱟᱱᱚᱛᱤᱭᱟᱹ ᱢᱟᱨᱜᱟᱨᱮᱴ ᱟᱞᱵᱷᱟ ᱫᱚ ᱜᱟᱯᱟ ᱟᱡᱟᱜ ᱵᱟᱪᱷᱱᱤ ᱥᱟᱠᱟᱢ ᱮ ᱡᱚᱢᱟᱭᱟ᱾ ᱢᱟᱱᱚᱛᱟᱱ ᱡᱚᱜᱽᱫᱤᱯ ᱫᱷᱚᱱᱠᱚᱲ ᱫᱚ ᱦᱚᱞᱟ ᱜᱮ ᱯᱚᱪᱷᱤᱢ ᱵᱟᱝᱞᱟ ᱯᱚᱱᱚᱛ ᱜᱚᱢᱠᱮ ᱦᱩᱫᱟᱹ ᱨᱮ ᱤᱥᱛᱚᱯᱷᱟᱭ ᱮᱢ ᱟᱠᱟᱫᱼᱟ᱾ ᱥᱚᱝᱥᱚᱫ ᱵᱷᱚᱵᱚᱱ ᱨᱮ ᱢᱟᱱᱚᱛᱟᱱ ᱫᱷᱚᱱᱠᱚᱲᱟᱜ ᱵᱟᱪᱷᱱᱤ ᱥᱟᱠᱟᱢ ᱡᱚᱢᱟ ᱚᱠᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱚ, ᱫᱩᱜ ᱫᱟᱨᱟᱢ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱟᱡᱽᱱᱟᱛᱷ ᱥᱤᱝ, BJP ᱫᱚᱞ ᱨᱤᱱᱤᱡ ᱵᱷᱟᱨᱚᱛ ᱡᱟᱠᱟᱛ ᱯᱟᱨᱥᱮᱛ ᱢᱟᱱᱚᱛᱟᱱ JP Nadda ᱮᱢᱟᱱ ᱥᱮᱴᱮᱨ ᱠᱚ ᱛᱟᱦᱮᱸ ᱠᱟᱱᱟ᱾ ᱜᱟᱯᱟ ᱜᱮ ᱵᱟᱪᱷᱱᱤ ᱥᱟᱠᱟᱢ ᱡᱚᱢᱟ ᱨᱮᱱᱟᱜ ᱢᱩᱪᱟᱹᱫ ᱢᱟᱦᱟ᱾ ᱵᱷᱳᱴ ᱫᱚ ᱟᱛᱟᱝᱚᱜᱼᱟ ᱫᱟᱨᱟᱭ ᱠᱟᱱ ᱟᱜᱚᱥᱴ ᱪᱟᱸᱫᱚ ᱨᱮᱱᱟᱜ 6 ᱢᱟᱹᱦᱤᱛ ᱦᱤᱞᱚᱜ᱾ ᱢᱟᱱᱚᱛᱟᱱ ᱡᱚᱜᱽᱫᱤᱯ ᱫᱷᱚᱱᱠᱚᱲ ᱫᱚ ᱢᱤᱫ ᱦᱚᱲ ᱚᱨᱥᱟᱢᱵᱷᱮᱲ ᱟᱨ ᱩᱫᱽᱜᱟᱹᱣᱟᱱ ᱥᱚᱦᱚᱫ ᱫᱤᱥᱚᱢ ᱜᱚᱢᱠᱮ ᱦᱩᱭᱩᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱹᱦᱤᱨ ᱯᱟᱹᱛᱭᱟᱹᱣ ᱮ ᱥᱚᱫᱚᱨ ᱟᱠᱟᱫᱼᱟ᱾ ᱥᱚᱦᱚᱫ ᱫᱤᱥᱚᱢ ᱜᱚᱢᱠᱮ ᱦᱩᱫᱟᱹ ᱨᱮ ᱵᱟᱪᱷᱱᱤ ᱥᱟᱠᱟᱢ ᱡᱚᱢᱟ ᱮᱢ ᱨᱮᱱᱟᱜ ᱫᱟᱣ ᱠᱚ ᱮᱢ ᱟᱠᱟᱣᱟᱫᱮ ᱠᱷᱟᱹᱛᱤᱨ ᱛᱮ ᱢᱟᱱᱚᱛᱟᱱ ᱫᱷᱚᱱᱠᱚᱲ ᱦᱚᱸ ᱢᱟᱱᱚᱛᱟᱱ ᱢᱟᱨᱟᱝ ᱢᱚᱱᱛᱨᱤ ᱥᱟᱶᱛᱮ ᱮᱴᱟᱜ ᱞᱤᱰᱟᱨ ᱠᱚᱴᱷᱮᱱ ᱨᱤᱱᱤ ᱛᱟᱦᱮᱱᱟ ᱢᱮᱱᱛᱮᱭ ᱞᱟᱹᱭ ᱟᱠᱟᱫᱼᱟ᱾ ᱠᱟᱹᱢᱤ ᱪᱟᱪᱟᱞᱟᱣ ᱞᱮᱠᱟᱛᱮ ᱯᱚᱱᱚᱛ ᱜᱚᱢᱠᱮᱭᱟᱜ ᱵᱟᱹᱲᱛᱤ ᱟᱺᱜᱤᱵᱷᱟᱨ ᱫᱚᱭ ᱜᱚᱜ ᱦᱟᱛᱟᱲᱟ ᱢᱚᱱᱤᱯᱩᱨ ᱯᱚᱱᱚᱛ ᱨᱤᱱᱤᱡ ᱯᱚᱱᱚᱛ ᱜᱚᱢᱠᱮ ᱞᱟ ᱜᱚᱱᱮᱥᱚᱱ᱾ NCP ᱫᱚᱞ ᱨᱤᱱᱤᱡ ᱢᱩᱠᱷᱭᱟᱹ ᱢᱩᱠᱷᱤᱭᱟᱹ ᱢᱟᱱᱚᱛᱟᱱ ᱥᱟᱨᱚᱫ ᱯᱟᱣᱟᱨᱟᱜ ᱫᱤᱞᱞᱤ ᱨᱮᱱᱟᱜ ᱛᱟᱦᱮᱱ ᱚᱲᱟᱜ ᱨᱮ ᱦᱚᱞᱟᱱᱚᱜ ᱵᱤᱨᱳᱫᱷᱤ ᱨᱟᱡᱽᱟᱹᱨᱤ ᱫᱚᱞ ᱠᱚᱣᱟᱜ ᱫᱩᱯᱲᱩᱵ ᱨᱮ ᱯᱩᱨᱩᱫᱷᱩᱞ ᱠᱚᱝᱜᱨᱮᱥ ᱞᱤᱰᱟᱨ ᱢᱟᱱᱚᱛᱤᱭᱟᱹ ᱢᱟᱨᱜᱟᱨᱮᱴ ᱟᱞᱵᱷᱟ ᱫᱚ ᱡᱷᱚᱛᱚᱢ ᱠᱚᱣᱟᱜ ᱥᱟᱭ ᱞᱮᱠᱟᱛᱮ ᱥᱚᱦᱚᱫ ᱫᱤᱥᱚᱢ ᱠᱮᱦᱩᱸᱫᱟᱹ ᱨᱤᱱᱤᱡ ᱨᱟᱹᱥᱤᱭᱟᱹ ᱠᱚ ᱵᱟᱪᱷᱟᱣ ᱠᱮᱫᱮᱭᱟ᱾ ᱯᱚᱪᱷᱤᱢ ᱵᱟᱝᱞᱟ ᱯᱚᱱᱚᱛ ᱨᱤᱱᱤᱡ ᱱᱟᱣᱟ ᱠᱟᱹᱢᱤ ᱪᱟᱪᱟᱞᱟᱣ ᱯᱚᱱᱚᱛ ᱜᱚᱢᱠᱮ ᱞᱮᱠᱟᱛᱮ ᱛᱮᱦᱮᱧ ᱥᱤᱸᱜᱟᱹᱲ 7 ᱴᱟᱲᱟᱝ ᱚᱠᱛᱮ ᱨᱟᱡᱽᱵᱷᱚᱵᱚᱱ ᱨᱮ ᱞᱟ ᱜᱚᱱᱮᱥᱚᱱ ᱫᱚ ᱠᱤᱨᱤᱭᱟᱹᱭ ᱟᱛᱟᱝᱟ᱾ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱯᱨᱚᱠᱟᱥ ᱥᱨᱤᱵᱟᱥᱛᱚᱵ ᱫᱚ ᱩᱱᱤ ᱠᱤᱨᱤᱭᱟᱹᱭ ᱟᱛᱟᱝ ᱦᱚᱪᱚᱭᱮᱭᱟ᱾ ᱠᱤᱨᱤᱭᱟᱹ ᱟᱛᱟᱝ ᱵᱟᱵᱚᱫ ᱛᱮ ᱥᱟᱯᱲᱟᱣ ᱟᱠᱷᱲᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱮᱴᱮᱨᱮ ᱛᱟᱦᱮᱱᱟ ᱢᱮᱱᱛᱮ ᱵᱟᱲᱟᱭ ᱟᱠᱟᱱᱟ᱾ ᱫᱚᱨᱵᱟᱨ ᱢᱮᱱᱮᱠ ᱥᱚᱝᱥᱚᱫ ᱨᱮᱱᱟᱜ ᱡᱟᱹᱯᱩᱫ ᱠᱷᱮᱯ ᱫᱩᱯᱲᱩᱵ ᱫᱚ ᱮᱛᱚᱦᱚᱵ ᱢᱟᱲᱟᱝ ᱨᱮᱜᱮ ᱫᱤᱥᱚᱢ ᱜᱚᱢᱠᱮ ᱵᱟᱪᱷᱱᱟᱣ ᱨᱮᱱᱟᱜ ᱵᱷᱳᱴ ᱟᱛᱟᱝ ᱠᱷᱟᱹᱛᱤᱨ ᱞᱳᱠᱥᱚᱵᱷᱟ ᱫᱚ ᱛᱤᱠᱤᱱ 2 ᱴᱟᱲᱟᱝ ᱫᱷᱟᱹᱵᱤᱡ ᱢᱩᱞᱛᱩᱵᱤ ᱮᱱᱟ᱾ ᱨᱟᱡᱽᱡᱚᱥᱚᱵᱷᱟ ᱨᱮᱱᱟᱜ ᱫᱩᱯᱲᱩᱵ ᱦᱚᱸ ᱵᱤᱨᱳᱫᱷᱤ ᱠᱚᱣᱟᱜ ᱟᱹᱰᱤ ᱟᱸᱴ ᱜᱩᱞᱢᱟᱞ ᱠᱷᱟᱹᱛᱤᱨ ᱛᱮ ᱛᱮᱦᱮᱧ ᱥᱟᱨᱟᱫᱤᱱ ᱞᱮᱠᱟ ᱢᱩᱞᱛᱩᱵᱤ ᱟᱠᱟᱱᱟ᱾ ᱛᱮᱦᱮᱧ ᱞᱳᱠᱥᱚᱵᱷᱟ ᱫᱩᱯᱲᱩᱵ ᱨᱮᱱᱟᱜ ᱯᱩᱭᱞᱩ ᱨᱮᱜᱮ ᱚᱫᱽᱫᱷᱚᱠᱠᱷᱚ ᱢᱟᱱᱚᱛᱟᱱ ᱳᱢ ᱵᱤᱨᱞᱟ ᱫᱚ ᱵᱷᱳᱴ ᱮᱢ ᱫᱚ ᱢᱤᱫᱴᱟᱝ ᱯᱚᱨᱚᱵᱽ ᱢᱮᱱᱛᱮ ᱧᱩᱢ ᱦᱟᱞᱟᱝ ᱠᱮᱫᱼᱟ᱾ ᱜᱩᱨ ᱟᱠᱟᱱ ᱢᱟᱨᱮᱱ ᱮᱢᱯᱤ ᱠᱚᱣᱟᱜ ᱩᱱᱩᱭᱦᱟᱹᱨ ᱛᱮ ᱮᱢᱯᱤ ᱠᱚᱫᱚ 2 ᱢᱤᱱᱤᱴ ᱛᱷᱤᱨ ᱛᱟᱦᱮᱸ ᱠᱟᱛᱮ ᱢᱟᱱᱚᱛ ᱠᱚ ᱥᱚᱫᱚᱨ ᱠᱮᱫᱼᱟ᱾ ᱢᱟᱱᱚᱛ ᱥᱚᱫᱚᱨ ᱟᱠᱟᱱᱟ ᱥᱚᱝᱡᱩᱠᱛᱚ ᱟᱨᱚᱵ ᱟᱢᱤᱨᱥᱟᱦᱤ ᱨᱤᱱᱤᱡ ᱢᱟᱨᱮᱱ ᱫᱤᱥᱚᱢ ᱜᱚᱢᱠᱮ ᱥᱮᱠᱷ ᱠᱷᱟᱞᱤᱯᱷᱟ ᱵᱤᱱ ᱡᱟᱭᱮᱫ ᱟᱞ ᱱᱟᱦᱤᱭᱟᱱ, ᱠᱮᱱᱤᱭᱟ ᱫᱤᱥᱚᱢ ᱨᱤᱱᱤᱡ ᱢᱟᱨᱮᱱ ᱫᱤᱥᱚᱢ ᱜᱚᱢᱠᱮ ᱢᱣᱟᱭ ᱠᱤᱵᱟᱠᱤ ᱟᱨ ᱡᱟᱯᱟᱱ ᱫᱤᱥᱚᱢ ᱨᱤᱱᱤᱡ ᱢᱟᱨᱮᱱ ᱫᱤᱥᱚᱢ ᱜᱚᱢᱠᱮ ᱥᱤᱱᱡᱳ ᱟᱵᱮ ᱛᱟᱠᱚ ᱫᱤᱥᱟᱹ ᱠᱟᱛᱮ᱾ ᱚᱱᱟ ᱢᱟᱲᱟᱝ ᱨᱮ ᱱᱟᱣᱟ ᱵᱟᱪᱷᱱᱟᱣ ᱟᱠᱟᱱ ᱮᱢᱯᱤ ᱠᱚ ᱠᱤᱨᱤᱭᱟᱹ ᱠᱚ ᱟᱛᱟᱝ ᱠᱮᱫᱼᱟ᱾ ᱩᱱᱠᱩ ᱢᱩᱫᱽᱨᱮ ᱟᱥᱟᱱᱥᱳᱞ ᱞᱳᱠᱥᱚᱵᱷᱟ ᱠᱮᱱᱫᱨᱚ ᱠᱷᱚᱱᱮ ᱵᱟᱪᱷᱟᱣ ᱟᱠᱟᱱ ᱛᱨᱤᱱᱚᱢᱩᱞ ᱠᱚᱝᱜᱨᱮᱥ ᱮᱢᱯᱤ ᱢᱟᱱᱚᱛᱟᱱ ᱥᱚᱛᱨᱩᱜᱷᱚᱱ ᱥᱤᱱᱦᱟ ᱦᱚᱸᱭ ᱛᱟᱦᱮᱸ ᱠᱟᱱᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱲ ᱞᱮᱠᱷᱟ ᱫᱚ ᱛᱮᱦᱮᱧ ᱟᱹᱰᱤ ᱜᱟᱱ ᱜᱮ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 16,935 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱫᱤᱥᱚᱢ ᱡᱟᱠᱟᱛ ᱨᱮ ᱢᱩᱪᱟᱹᱫ ᱠᱷᱚᱵᱚᱨ ᱧᱟᱢ ᱚᱱᱩᱥᱟᱨ 200 ᱠᱳᱴᱤ 60 ᱞᱟᱠᱷ 4 ᱦᱟᱡᱟᱨ ᱠᱷᱚᱱ ᱦᱚᱸ ᱰᱷᱮᱨ ᱠᱳᱵᱷᱤᱰ ᱵᱷᱮᱠᱥᱤᱱ ᱨᱮᱱᱟᱜ ᱰᱳᱡᱽ ᱮᱢ ᱟᱠᱟᱱᱟ᱾ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱵᱞᱚᱠ ᱨᱮᱱᱟᱜ ᱡᱚᱭᱯᱩᱨ ᱨᱮ ᱢᱤᱫᱴᱟᱝ ᱢᱤᱥᱚᱱᱟᱨᱤ ᱟᱵᱟᱥᱤᱠ ᱥᱠᱩᱞ ᱨᱮᱱᱟᱜ ᱠᱩᱲᱤ ᱜᱤᱫᱽᱨᱟᱹ ᱠᱚᱣᱟᱜ ᱦᱳᱥᱴᱮᱞ ᱨᱮ 18 ᱦᱚᱲ ᱟᱹᱫᱤᱵᱟᱹᱥᱤ ᱯᱟᱹᱴᱷᱩᱣᱟᱹ ᱦᱚᱞᱟᱱᱚᱜ ᱛᱤᱠᱤᱱ ᱵᱮᱲᱟ ᱨᱮᱱᱟᱜ ᱡᱚᱢ ᱧᱩ ᱛᱟᱭᱚᱢ ᱦᱚᱲᱢᱚ ᱵᱟᱹᱲᱤᱡ ᱮᱱ ᱛᱟᱠᱚᱣᱟ᱾ ᱩᱱᱠᱩ ᱫᱚ ᱮᱞᱟᱠᱟ ᱨᱮᱱᱟᱜ ᱦᱟᱥᱯᱟᱛᱟᱞ ᱨᱮᱠᱚ ᱵᱷᱩᱨᱛᱤ ᱟᱠᱟᱫ ᱠᱚᱣᱟ᱾ ᱥᱮᱭᱟ ᱵᱤᱞᱤ ᱩᱛᱩ ᱠᱟᱛᱮ ᱠᱚ ᱡᱚᱢ ᱦᱚᱪᱚ ᱟᱠᱟᱫ ᱠᱚ ᱠᱷᱟᱹᱛᱤᱨ ᱜᱮ ᱩᱱᱠᱩ ᱫᱚ ᱞᱟᱡ ᱦᱟᱹᱥᱩ, ᱩᱞᱟᱹ ᱜᱷᱟᱞᱚ, ᱮᱴᱟᱜ ᱚᱥᱩᱵᱤᱫᱷᱟ ᱦᱩᱭᱩᱜ ᱠᱟᱱ ᱛᱟᱠᱚᱣᱟ ᱢᱮᱱᱛᱮ ᱜᱟᱨᱡᱮᱱ ᱠᱚᱫᱚ ᱠᱚ ᱞᱟᱹᱞᱤᱥ ᱟᱠᱟᱫᱟ᱾ ᱛᱚᱵᱮ ᱥᱠᱩᱞ ᱯᱟᱦᱴᱟ ᱠᱷᱚᱱ ᱚᱱᱟ ᱞᱟᱹᱞᱤᱥ ᱫᱚᱠᱚ ᱚᱥᱤᱠᱟᱹᱨ ᱟᱠᱟᱫᱟ᱾ ᱵᱷᱟᱨᱚᱛ ᱫᱚ ᱤᱝᱞᱮᱱᱰ ᱫᱤᱥᱚᱢ ᱵᱤᱨᱩᱫᱽ ᱨᱮ 20 ᱳᱵᱷᱟᱨ ᱨᱮᱱᱟᱜ T20 cricket ᱦᱮᱯᱨᱟᱣ ᱥᱟᱶᱛᱮ ᱢᱤᱫ ᱢᱟᱦᱟ ᱨᱤᱫᱟᱹᱭ ᱫᱤᱥᱚᱢ ᱠᱨᱤᱠᱮᱴ ᱠᱷᱮᱞᱳᱰ ᱦᱮᱯᱨᱟᱣ ᱥᱤᱨᱤᱡᱽ ᱦᱚᱸᱠᱚ ᱡᱤᱛᱠᱟᱹᱨ ᱮᱱᱟ᱾ ᱢᱮᱱᱪᱮᱥᱴᱟᱨ ᱨᱮᱱᱟᱜ ᱳᱞᱰ ᱴᱨᱟᱯᱷᱳᱨᱰ ᱨᱮ ᱵᱷᱟᱨᱚᱛ ᱫᱚ ᱦᱚᱞᱟᱱᱚᱜ ᱛᱮᱥᱟᱨ ᱢᱤᱫ ᱢᱟᱦᱟ ᱨᱤᱫᱟᱹᱭ ᱫᱤᱥᱚᱢ ᱠᱨᱤᱠᱮᱴ ᱠᱷᱮᱞᱳᱰ ᱨᱮ 5 ᱣᱤᱠᱮᱴ ᱛᱮᱠᱚ ᱡᱤᱛᱠᱟᱹᱨ ᱟᱠᱟᱱᱟ᱾ ᱯᱮᱭᱟ ᱠᱷᱮᱞᱳᱰ ᱨᱮᱱᱟᱜ ᱦᱮᱯᱨᱟᱣ ᱨᱮ ᱵᱷᱟᱨᱚᱛ ᱫᱚ 2-1 ᱚᱨᱡᱚ ᱨᱮ ᱡᱤᱛᱠᱟᱹᱨ ᱠᱟᱛᱮ ᱥᱤᱨᱤᱡᱽ ᱫᱚᱠᱚ ᱦᱟᱢᱮᱴ ᱠᱮᱫᱼᱟ᱾ ᱤᱝᱞᱮᱱᱰ ᱟᱜ 259 ᱨᱟᱱ ᱡᱚᱵᱟᱵ ᱨᱮ ᱵᱷᱟᱨᱚᱛ ᱫᱚ 42 ᱳᱵᱷᱟᱨ 1 ᱵᱚᱞ ᱛᱮ 5 ᱣᱤᱠᱮᱴ ᱯᱩᱪᱩᱡ ᱚᱱᱟ ᱨᱟᱱ ᱯᱟᱨᱚᱢ ᱠᱟᱛᱮ ᱠᱚ ᱡᱤᱛᱠᱟᱹᱨ ᱮᱱᱟ᱾ ᱵᱷᱟᱨᱚᱛ ᱯᱟᱦᱴᱟ ᱨᱮ ᱨᱤᱥᱚᱵᱷ ᱯᱚᱱᱛ ᱟᱜ 113 ᱵᱚᱞ ᱛᱮ 125 ᱨᱟᱱ ᱟᱨ ᱦᱟᱨᱫᱤᱠ ᱯᱟᱱᱰᱤᱭᱟ 71 ᱨᱟᱱ ᱫᱚ ᱧᱩᱢ ᱞᱮᱠᱟᱱᱟᱜ ᱠᱟᱱᱟ᱾ BCCI ᱨᱤᱱᱤᱡ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱟᱛᱳ ᱴᱚᱞᱟ ᱨᱮᱭᱟᱜ ᱥᱟᱥᱚᱱ ᱠᱟᱴᱷᱟᱢᱳ᱾ ᱱᱤᱭᱟᱹ ᱵᱟᱵᱚᱛ ᱜᱟᱞᱢᱟᱨᱟᱣ ᱨᱮᱭᱟᱜ ᱫᱚᱥᱟᱨ ᱢᱮᱱᱮᱠ ᱢᱩᱪᱟᱹᱫ ᱦᱟᱹᱴᱤᱧ᱾ ᱜᱟᱞᱢᱟᱨᱟᱣ ᱨᱮᱠᱤᱱ ᱥᱮᱞᱮᱫ ᱟᱠᱟᱱᱟ ᱵᱟᱱᱮᱥᱚᱨ ᱥᱚᱨᱮᱱ ᱟᱨ ᱯᱚᱨᱤᱢᱚᱞ ᱦᱮᱢᱵᱨᱚᱢ᱾ ᱟᱛᱳ ᱨᱮᱭᱟᱜ ᱥᱟᱥᱚᱱ ᱠᱟᱴᱷᱟᱢᱳ ᱵᱟᱵᱚᱫ ᱛᱮ ᱜᱟᱞᱢᱟᱨᱟᱣ ᱨᱮᱭᱟᱜ ᱛᱮᱦᱮᱧ ᱫᱚ ᱫᱚᱥᱟᱨ ᱦᱟᱹᱴᱤᱧ ᱩᱪᱷᱟᱹᱱ ᱨᱮᱭᱟᱜ ᱱᱮᱰᱟ ᱢᱟᱦᱟ ᱠᱟᱱᱟ᱾ ᱟᱨ ᱱᱚᱣᱟ ᱜᱟᱞᱢᱟᱨᱟᱣ ᱨᱮᱱᱟᱜ ᱯᱳᱭᱞᱳ ᱦᱟᱹᱴᱤᱧ ᱨᱮ ᱥᱮᱞᱮᱫ ᱮ ᱛᱟᱦᱮᱸ ᱠᱟᱱᱟ ᱢᱟᱱᱚᱛᱟᱱ ᱵᱟᱱᱮᱥᱚᱨ ᱢᱩᱨᱢᱩ ᱜᱚᱢᱠᱮ᱾ ᱯᱳᱭᱞᱳ ᱦᱟᱹᱴᱤᱧ ᱨᱮᱦᱚᱸ ᱞᱟᱹᱭ ᱦᱩᱭ ᱠᱟᱱᱟ, ᱢᱟᱱᱚᱛᱟᱱ ᱢᱩᱨᱢᱩ ᱜᱚᱢᱠᱮ ᱫᱚ 60 ᱫᱚᱥᱚᱠ, 70 ᱫᱚᱥᱚᱠ ᱠᱷᱚᱱ 80 ᱫᱚᱥᱚᱠ ᱫᱷᱟᱹᱵᱤᱡ ᱥᱟᱶᱛᱟ ᱥᱩᱥᱟᱹᱨ ᱠᱟᱹᱢᱤ ᱨᱮ ᱠᱟᱡᱟᱠ ᱛᱮ ᱡᱚᱯᱲᱟᱣ ᱮ ᱛᱟᱦᱮᱸ ᱠᱟᱱᱟ᱾ ᱫᱚᱥᱟᱨ ᱦᱟᱹᱴᱤᱧ ᱨᱮᱦᱚᱸ ᱥᱮᱴᱮᱨ ᱢᱮᱱᱟᱭᱟ᱾ ᱢᱩᱨᱢᱩ ᱜᱚᱢᱠᱮ, ᱫᱚᱥᱟᱨ ᱦᱟᱹᱴᱤᱧ ᱨᱮᱦᱚᱸ ᱢᱟ ᱟᱞᱮ ᱥᱟᱱᱛᱟᱲᱤ ᱫᱚᱥᱚᱠ, 70 ᱫᱚᱥᱚᱠ, 80 ᱫᱚᱥᱚᱠ ᱨᱮ ᱚᱠᱟ ᱞᱮᱠᱟ ᱟᱵᱚᱣᱟᱜ ᱥᱟᱥᱚᱱ ᱠᱟᱴᱷᱟᱢᱳ ᱪᱤᱛᱟᱹᱨ ᱚᱠᱟ ᱞᱮᱠᱟ ᱛᱟᱦᱮᱸ ᱠᱟᱱᱟ, ᱚᱱᱟ ᱠᱚ ᱟᱹᱰᱤ ᱩᱴᱤ ᱩᱴᱤᱢ ᱥᱟᱵ ᱨᱟᱠᱟᱵ ᱟᱠᱟᱫᱟ᱾ ᱥᱟᱶᱛᱮ ᱱᱤᱛᱚᱜᱟᱜ ᱟᱵᱚᱣᱟᱜ ᱟᱛᱳ ᱨᱮᱱᱟᱜ ᱥᱟᱥᱚᱱ ᱠᱟᱴᱷᱟᱢᱳ ᱚᱠᱟ ᱞᱮᱠᱟ ᱛᱤᱸᱜᱩ ᱟᱠᱟᱱᱟ, ᱚᱱᱟ ᱦᱚᱸ ᱥᱟᱵ ᱨᱟᱠᱟᱵ ᱟᱠᱟᱫᱟᱢ᱾ ᱮᱵᱚᱝ ᱵᱟᱨᱭᱟ ᱪᱤᱛᱟᱹᱨ ᱢᱩᱫᱽᱨᱮ ᱯᱷᱟᱨᱟᱠ ᱛᱤᱸᱜᱩ ᱟᱠᱟᱱᱟ, ᱱᱚᱣᱟ ᱠᱟᱛᱷᱟ ᱦᱚᱸᱢ ᱥᱟᱵ ᱨᱟᱠᱟᱵ ᱟᱠᱟᱫᱟ᱾ ᱱᱚᱣᱟ ᱱᱚᱰᱮ ᱠᱷᱚᱱ ᱜᱮ, ᱱᱚᱣᱟ ᱯᱷᱟᱨᱟᱠ ᱡᱟᱦᱟᱸ ᱪᱤᱛᱟᱹᱨᱮᱢ ᱥᱟᱵ ᱨᱟᱠᱟᱵ ᱟᱠᱟᱫᱟ, ᱱᱚᱰᱮ ᱠᱷᱚᱱ ᱜᱮ ᱛᱮᱦᱮᱧᱟᱜ ᱜᱟᱞᱢᱟᱨᱟᱣ ᱫᱚᱞᱟᱝ ᱮᱛᱚᱦᱚᱵᱟ᱾ ᱟᱪᱪᱷᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱯᱷᱟᱨᱟᱠ ᱵᱟᱨᱭᱟ ᱪᱤᱛᱟᱹᱨ ᱮᱢ ᱥᱟᱵ ᱨᱟᱠᱟᱵ ᱟᱠᱟᱫᱟ, ᱢᱟᱱᱮ 60 ᱫᱚᱥᱚᱠ, 70 ᱫᱚᱥᱚᱠ ᱨᱮᱱᱟᱜ ᱠᱟᱛᱷᱟ, ᱟᱵᱚᱣᱟᱜ ᱥᱟᱥᱚᱱ ᱠᱟᱴᱷᱟᱢᱳ, ᱦᱮᱸ᱾ ᱟᱨ ᱱᱤᱛᱚᱜᱟᱜ ᱱᱤᱛᱚᱜ ᱚᱠᱟ ᱞᱮᱠᱟ ᱥᱟᱥᱚᱱ ᱠᱟᱴᱷᱟᱢᱳ ᱟᱹᱛᱩ ᱫᱤᱥᱚᱢ ᱨᱮᱱᱟᱜ, ᱚᱱᱟ ᱱᱚᱜᱼᱚᱭ ᱡᱮ ᱵᱟᱨᱭᱟ ᱯᱷᱟᱨᱟᱠ ᱪᱤᱛᱟᱹᱨ, ᱱᱚᱣᱟ ᱯᱷᱟᱨᱟᱠ ᱨᱮᱱᱟᱜ ᱠᱟᱨᱚᱱ ᱫᱚ ᱪᱮᱫ? ᱪᱮᱫᱟᱜ ᱱᱚᱝᱠᱟ ᱯᱷᱟᱨᱟᱠ ᱠᱟᱱᱟ? ᱱᱚᱜᱼᱚᱭ ᱡᱮ ᱵᱟᱨᱭᱟ ᱯᱷᱟᱨᱟᱠ ᱪᱤᱛᱟᱹᱨ ᱱᱚᱜᱼᱚᱭ ᱟᱵᱚ ᱟᱹᱛᱩ ᱫᱤᱥᱚᱢ ᱨᱮᱵᱚᱱ ᱧᱮᱞ ᱮᱫᱟ, ᱱᱚᱣᱟ ᱨᱮᱱᱟᱜ ᱫᱚ ᱠᱟᱨᱚᱱ ᱫᱚ ᱟᱭᱢᱟ ᱢᱮᱱᱟᱜᱼᱟ᱾ ᱢᱮᱱᱠᱷᱟᱱ ᱡᱷᱚᱛᱚ ᱠᱟᱨᱚᱱ ᱫᱚ ᱱᱟᱜ ᱠᱷᱟᱱ ᱞᱟᱹᱭ ᱦᱚᱸ ᱥᱚᱢᱵᱷᱚᱵ ᱫᱚ ᱵᱟᱝ ᱠᱟᱱᱟ᱾ ᱛᱚ ᱱᱚᱜᱼᱚᱭ ᱟᱵᱚᱣᱟᱜ ᱡᱟᱦᱟᱸ ᱞᱟᱠᱪᱟᱨ ᱠᱚ ᱤᱫᱤ ᱠᱟᱛᱮ, ᱱᱚᱣᱟ ᱫᱷᱟᱹᱨᱛᱤ ᱨᱮ ᱡᱟᱦᱟᱸ ᱱᱤᱛᱚᱜ ᱫᱷᱟᱹᱨᱛᱤ ᱚᱠᱟ ᱞᱮᱠᱟ ᱪᱟᱞᱟᱜ ᱠᱟᱱᱟ, ᱥᱮ ᱱᱚᱣᱟ ᱵᱳᱭᱜᱟᱱᱤᱠ ᱡᱩᱜᱽ ᱨᱮ ᱟᱵᱚᱣᱟᱜ ᱡᱟᱦᱟᱸ ᱢᱟᱨᱮ ᱥᱮᱨᱣᱟ ᱠᱚ, ᱚᱱᱛᱮ ᱫᱚ ᱥᱟᱱᱟᱢ ᱦᱚᱲ ᱜᱮ ᱵᱟᱝ ᱠᱚᱭᱚᱜ ᱠᱟᱛᱮ, ᱡᱟᱦᱟᱸ ᱱᱟᱣᱟ ᱥᱮᱨᱣᱟ ᱠᱚ ᱦᱤᱡᱩᱜ ᱠᱟᱱᱟ, ᱟᱵᱚᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱡᱷᱚᱛᱚ ᱚᱱᱟ ᱱᱟᱣᱟ ᱥᱮᱨᱣᱟ ᱥᱮᱫ ᱜᱮᱠᱚ ᱰᱟᱦᱟᱨᱚᱜ ᱠᱟᱱᱟ ᱠᱚ, ᱥᱮ ᱜᱚᱭᱚᱱᱚᱜ ᱠᱟᱱᱟ ᱠᱚ᱾ ᱟᱫᱚ ᱟᱵᱚᱣᱟᱜ ᱢᱟᱨᱮ ᱥᱮᱨᱣᱟ ᱫᱚ ᱛᱟᱦᱮᱱᱟ ᱥᱮ ᱵᱟᱝ ᱛᱟᱦᱮᱱᱟ, ᱚᱱᱟ ᱨᱮᱱᱟᱜ ᱩᱭᱦᱟᱹᱨ ᱵᱷᱟᱵᱽᱱᱟ ᱫᱚ ᱚᱠᱚᱭᱟᱜ ᱦᱚᱸ ᱵᱟᱹᱱᱩᱜᱼᱟ᱾ ᱦᱚᱸᱜᱼᱚᱭ ᱡᱮ ᱯᱷᱟᱨᱟᱠ ᱨᱮᱱᱟᱜ ᱠᱟᱛᱷᱟᱢ ᱞᱟᱹᱭᱫᱟ, ᱢᱟᱱᱮ ᱢᱟᱨᱮᱱᱟᱜ ᱱᱤᱛᱚᱜ ᱵᱟᱝ ᱠᱚ ᱢᱟᱱᱟᱣ ᱵᱟᱛᱟᱣ ᱮᱫᱟ, ᱱᱟᱣᱟᱱᱟᱜ ᱠᱚ ᱟᱯᱱᱟᱨ ᱮᱫᱟ ᱠᱚ᱾ ᱦᱚᱸᱜᱼᱚᱭ ᱡᱮ ᱥᱮᱫᱟᱭᱟᱜ ᱟᱨ ᱱᱤᱛᱚᱜ ᱦᱚᱸᱜᱼᱚᱭ ᱡᱮ ᱯᱷᱟᱨᱟᱠ, ᱪᱮᱫᱟᱜ ᱱᱚᱣᱟ ᱯᱷᱟᱨᱟᱠ ᱛᱮᱭᱟᱨᱚᱜ ᱠᱟᱱᱟ? ᱱᱚᱣᱟ ᱫᱚ ᱫᱤᱥᱚᱢ ᱨᱮᱱᱟᱜ ᱦᱚᱭ ᱜᱮ ᱚᱱᱠᱟᱱᱟ᱾ ᱢᱟᱱᱮ ᱦᱚᱭ ᱦᱤᱸᱥᱤᱫ ᱜᱮ ᱱᱚᱣᱟ ᱫᱚ ᱟᱵᱚᱨᱮᱱ ᱱᱩᱠᱩ ᱱᱤᱛᱚᱜ ᱯᱚᱯᱚᱝᱲᱟ ᱠᱚ, ᱚᱱᱟ ᱦᱚᱭ ᱦᱤᱸᱥᱤᱫ ᱜᱮ ᱩᱱᱤ ᱫᱚ ᱟᱹᱭᱩᱨᱮᱫ ᱠᱚᱣᱟ᱾ ᱟᱪᱪᱷᱟ, ᱚᱱᱟ ᱦᱚᱭ ᱦᱤᱸᱥᱤᱫ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮᱥᱮ, ᱪᱮᱫ ᱠᱟᱨᱚᱱ ᱦᱚᱛᱮᱡ ᱛᱮ ᱱᱚᱝᱠᱟ? ᱠᱟᱨᱚᱱ ᱫᱚ ᱪᱮᱫ? ᱟᱵᱚ ᱡᱮᱢᱚᱱ ᱟᱫᱚ ᱱᱚᱜᱼᱚᱭ ᱮᱴᱟᱜ ᱦᱟᱲᱟᱢ ᱦᱚᱯᱚᱱ ᱠᱚᱣᱟᱜ ᱡᱟᱦᱟᱸ ᱠᱚ ᱵᱷᱤᱰᱤᱭᱳ ᱨᱮ ᱡᱟᱦᱟᱸ ᱵᱚᱱ ᱧᱮᱞ ᱮᱫᱟ ᱵᱚᱱ ᱮᱱᱮᱡ ᱥᱮᱨᱮᱧ ᱠᱚ, ᱟᱫᱚ ᱟᱵᱚᱨᱮᱱ ᱠᱚᱲᱟ ᱜᱤᱫᱽᱨᱟᱹ ᱠᱚ ᱵᱟᱹᱲᱛᱤ ᱚᱱᱟ ᱮᱱᱮᱡ ᱥᱮᱨᱮᱧ ᱠᱚ ᱧᱮᱞ ᱮᱫᱟ ᱠᱚ, ᱟᱵᱚᱣᱟᱜ ᱫᱚ ᱵᱟᱹᱭ ᱵᱟᱹᱭ ᱛᱮᱠᱚ ᱦᱤᱲᱤᱧ ᱥᱟᱸᱜᱮᱭ ᱫᱟᱠᱚ᱾ ᱦᱤᱲᱤᱧ ᱥᱟᱹᱨᱤᱭᱮᱫ ᱠᱷᱟᱱ ᱠᱚ ᱟᱫᱚ ᱱᱟᱣᱟ ᱩᱱᱠᱩ ᱮᱴᱟᱜ ᱦᱚᱲᱟᱜ ᱜᱮᱵᱚᱱ ᱟᱯᱱᱟᱨ ᱮᱫᱟ ᱵᱚᱱ, ᱟᱯᱱᱟᱨ ᱫᱚᱵᱚᱱ ᱵᱟᱹᱜᱤ ᱦᱚᱴᱚᱣᱟᱜ ᱠᱟᱱᱟ ᱵᱚᱱ᱾ ᱟᱫᱚ ᱱᱚᱜᱼᱚ ᱱᱚᱝᱠᱟ ᱯᱚᱨᱤᱥᱛᱷᱤᱛᱤ ᱧᱮᱞᱚᱜ ᱠᱟᱱᱟ᱾ ᱢᱩᱨᱢᱩ ᱜᱚᱢᱠᱮ, ᱦᱚᱸᱜᱼᱚ ᱠᱩᱠᱞᱤ ᱜᱮ, ᱦᱚᱸᱜᱼᱚ ᱜᱮ ᱟᱞᱮ ᱵᱟᱰᱟᱭ ᱵᱩᱡᱷᱟᱹᱣ ᱞᱮᱭᱟ᱾ ᱦᱚᱸᱜᱼᱚᱭ ᱡᱮ ᱯᱷᱟᱨᱟᱠ ᱠᱟᱱᱟ ᱪᱤᱛᱟᱹᱨ, ᱦᱚᱸᱜᱼᱚᱭ ᱡᱟᱦᱟᱸ ᱠᱟᱛᱷᱟ ᱟᱢ ᱞᱟᱹᱭ ᱫᱟᱢ, ᱱᱟᱣᱟᱱᱟᱜ ᱜᱮᱠᱚ ᱟᱯᱱᱟᱨ ᱮᱫᱟ, ᱢᱟᱨᱮᱭᱟᱜ ᱫᱚ ᱵᱟᱠᱚ ᱟᱯᱱᱟᱨ ᱮᱫᱟ᱾ ᱦᱚᱸᱜᱼᱚᱭ ᱡᱮ ᱵᱟᱠᱚ ᱟᱯᱱᱟᱨ ᱮᱫᱟ ᱢᱟᱨᱮᱭᱟᱜ ᱠᱚ, ᱱᱟᱣᱟᱱᱟᱜ ᱜᱮᱠᱚ ᱥᱟᱵ ᱩᱨᱤᱡ ᱮᱫᱟ ᱠᱚ, ᱪᱮᱫᱟᱜ? ᱪᱮᱫ ᱠᱟᱨᱚᱱ ᱦᱚᱛᱮᱡ ᱛᱮ? ᱱᱚᱣᱟ ᱛᱟᱭᱱᱚᱢ ᱨᱮ ᱢᱟᱱᱮ ᱨᱟᱡᱽᱟᱹᱨᱤ ᱨᱮᱱᱟᱜ ᱠᱟᱨᱚᱱ ᱢᱮᱱᱟᱜᱼᱟ, ᱥᱮ ᱟᱨᱚ ᱚᱱᱠᱟᱱᱟᱜ ᱥᱟᱶᱛᱟ ᱨᱮᱱᱟᱜ ᱠᱟᱨᱚᱱ ᱢᱮᱱᱟᱜᱼᱟ, ᱥᱮ ᱟᱵᱚ ᱱᱤᱛᱚᱜ ᱫᱚ ᱚᱞᱚᱜ ᱦᱚᱸ ᱡᱟᱹᱥᱛᱤ ᱵᱚᱱ ᱥᱮᱬᱟ ᱟᱠᱟᱫᱟ, ᱱᱚᱣᱟ ᱚᱞᱚᱜ ᱡᱟᱹᱥᱛᱤ ᱥᱮᱬᱟ ᱜᱮ ᱢᱤᱫᱴᱟᱝ ᱠᱟᱨᱚᱱ ᱠᱟᱱᱟ᱾ ᱟᱢᱟᱜ ᱦᱩᱫᱤᱥ ᱫᱚ ᱪᱮᱫ ᱠᱟᱨᱚᱱ ᱠᱟᱱᱟ? ᱟᱫᱚ ᱤᱧᱟᱹᱜ ᱦᱩᱫᱤᱥ ᱫᱚ ᱱᱚᱝᱠᱟᱭ ᱞᱟᱹᱭᱫᱟ, ᱨᱟᱡᱽᱟᱹᱨᱤ ᱤᱭᱟᱹ ᱦᱚᱸ ᱠᱤᱪᱷᱩᱴᱟ ᱢᱮᱱᱟᱜᱼᱟ, ᱟᱨ ᱚᱱᱟ ᱥᱟᱶᱛᱮ ᱡᱟᱦᱟᱸᱭ ᱚᱞᱚᱜ ᱠᱚ ᱥᱮᱬᱟᱭᱮᱫᱟ, ᱚᱱᱟ ᱠᱤᱪᱷᱩ ᱢᱮᱱᱟᱜᱼᱟ᱾ ᱟᱪᱪᱷᱟ᱾ ᱟᱫᱚ ᱜᱷᱚᱴᱚᱱᱟ ᱫᱚ ᱱᱚᱣᱟ ᱠᱟᱱᱟ, ᱮᱱᱮᱡ ᱥᱮᱨᱮᱧ ᱦᱚᱸ ᱟᱵᱚ ᱵᱟᱹᱭ ᱵᱟᱹᱭ ᱛᱮ ᱟᱫᱚ ᱮᱱᱮᱡ ᱥᱮᱨᱮᱧ ᱫᱚ ᱞᱟᱡᱟᱣ ᱠᱟᱹᱡ ᱧᱚᱜ ᱵᱚᱱ ᱵᱩᱡᱷᱟᱹᱣ ᱮᱫᱟ᱾ ᱟᱪᱪᱷᱟ᱾ ᱪᱮᱫᱟᱜ ᱵᱟᱝᱢᱟ ᱧᱮᱞ ᱵᱟᱲᱟ ᱟᱠᱟᱱᱟ ᱟᱛᱳ ᱚᱲᱟᱜ ᱠᱚᱨᱮ ᱡᱟᱦᱟᱸ ᱫᱚᱝ ᱮᱱᱮᱡ ᱠᱚ, ᱥᱤᱧ ᱢᱟᱨᱥᱟᱞ ᱯᱟᱹᱦᱤᱞ ᱫᱚᱝ ᱮᱱᱮᱡ ᱛᱟᱦᱮᱸ ᱠᱟᱱᱟ᱾ ᱟᱫᱚ ᱱᱤᱛᱚᱜ ᱫᱚ ᱡᱚᱛᱚ ᱧᱤᱫᱟᱹ ᱛᱚᱛᱚ ᱟᱫᱚ ᱠᱚᱲᱟ ᱜᱤᱫᱽᱨᱟᱹ ᱡᱷᱳᱸᱠ ᱠᱟᱱᱟ ᱱᱟᱣᱟᱱᱟᱜ ᱨᱮ, ᱥᱮᱫᱟᱭᱟᱜ ᱫᱚᱵᱚᱱ ᱦᱤᱲᱤᱧ ᱮᱫᱟ ᱵᱚᱱ᱾ ᱱᱚᱜᱼᱚᱭ ᱡᱮ ᱱᱟᱣᱟᱱᱟᱜ ᱦᱤᱡᱩᱜ ᱠᱟᱱᱟ, ᱱᱚᱣᱟ ᱫᱚ ᱵᱩᱜᱤᱜ ᱠᱟᱱᱟ ᱥᱮ ᱵᱟᱹᱲᱤᱡᱚᱜ ᱠᱟᱱᱟ? ᱱᱚᱣᱟ ᱫᱚ ᱴᱷᱤᱠ ᱵᱩᱜᱤ ᱫᱚ ᱵᱟᱝ ᱵᱩᱜᱤᱜ ᱠᱟᱱᱟ᱾ ᱚᱠᱟ ᱴᱷᱮᱱ ᱛᱮ ᱵᱟᱝ ᱵᱩᱜᱤᱜ ᱠᱟᱱᱟ? ᱪᱮᱫᱟᱜ ᱵᱟᱝᱢᱟ ᱟᱫᱚ ᱡᱟᱦᱟᱸ ᱟᱵᱚᱣᱟᱜ ᱢᱟᱱᱮ ᱵᱩᱱᱤᱭᱟᱹᱫᱤ ᱮᱱᱮᱡ ᱥᱮᱨᱮᱧ ᱠᱚ, ᱞᱟᱠᱪᱟᱨ ᱮᱱᱮᱡ ᱥᱮᱨᱮᱧ ᱠᱚ, ᱚᱱᱟ ᱫᱚ ᱵᱟᱹᱭ ᱵᱟᱹᱭ ᱛᱮ ᱪᱟᱵᱟ ᱦᱤᱡᱩᱜ ᱠᱟᱱ ᱛᱟᱵᱚᱱᱟ᱾ ᱟᱫᱚ ᱮᱴᱟᱜ ᱦᱚᱲᱟᱜ ᱮᱱᱮᱡ ᱥᱮᱨᱮᱧ ᱵᱚᱱ ᱡᱚᱠᱷᱚᱱ ᱟᱵᱚ ᱵᱚᱱ ᱥᱤᱠᱨᱤᱛᱤ ᱥᱮ ᱚᱱᱟ ᱵᱚᱱ ᱟᱵᱚᱣᱟᱜ ᱡᱟᱹᱛᱤᱭᱚ ᱮᱱᱮᱡ ᱥᱮᱨᱮᱧ ᱠᱤ ᱞᱟᱹᱠᱛᱤ ᱢᱮᱱᱟᱜᱼᱟ ᱟᱢᱟᱜ ᱦᱩᱫᱤᱥ ᱛᱮ? ᱟᱫᱚ ᱱᱚᱣᱟ ᱡᱩᱫᱤ ᱟᱵᱚ ᱥᱟᱱᱟᱢ ᱠᱚᱜᱮ ᱵᱚᱱ ᱢᱚᱱᱮᱭᱟ, ᱮᱸᱰᱮᱠᱷᱟᱱ ᱱᱚᱣᱟ ᱦᱚᱭᱛᱳ ᱟᱵᱚ ᱵᱚᱱ ᱥᱟᱢᱴᱟᱣ ᱫᱟᱲᱮᱭᱟᱜᱼᱟ᱾ ᱛᱟᱦᱞᱮ ᱚᱱᱠᱟ ᱞᱮᱠᱟ ᱟᱛᱳ ᱚᱲᱟᱜ ᱨᱮ ᱠᱞᱟᱵᱽ ᱡᱩᱛ ᱦᱩᱭᱩᱜᱼᱟ, ᱟᱨ ᱟᱛᱳ ᱚᱲᱟᱜ ᱡᱟᱦᱟᱸᱭ ᱚᱱᱠᱟᱱ ᱵᱩᱡᱷᱟᱹᱱ ᱛᱟᱱ ᱦᱚᱲ ᱟᱵᱚᱨᱮ ᱢᱮᱱᱟᱜ ᱠᱚ ᱛᱟᱵᱚᱱᱟ, ᱟᱫᱚ ᱟᱵᱚ ᱵᱚᱱ ᱞᱟᱹᱭᱟ, ᱪᱮᱫᱟᱜ ᱟᱫᱚ ᱟᱵᱚᱣᱟᱜ ᱵᱟᱹᱜᱤ ᱠᱟᱛᱮ ᱪᱮᱫᱟᱜ ᱮᱴᱟᱜ ᱦᱚᱲᱟᱜ ᱫᱚᱵᱚᱱ ᱟᱯᱱᱟᱨᱟ? ᱟᱵᱚᱣᱟᱜ ᱜᱮᱵᱚᱱ ᱟᱯᱱᱟᱨ ᱞᱮᱠᱷᱟᱱ ᱟᱵᱚ ᱱᱚᱣᱟ ᱫᱷᱟᱹᱨᱛᱤ ᱨᱮ ᱟᱵᱚ ᱠᱷᱮᱨᱣᱟᱞ ᱵᱚᱝᱥᱚ ᱥᱮ ᱟᱹᱫᱤᱵᱟᱹᱥᱤ ᱦᱚᱲ ᱞᱮᱠᱟ ᱟᱵᱚ ᱡᱮᱣᱮᱫ ᱵᱚᱱ ᱛᱟᱦᱮᱱᱟ᱾ ᱚᱱᱠᱟ ᱞᱮᱠᱟ ᱟᱵᱚᱣᱟᱜ ᱢᱟᱹᱱ ᱢᱚᱨᱡᱟᱫᱟ ᱛᱟᱦᱮᱱᱟ ᱱᱚᱣᱟ ᱫᱷᱟᱹᱨᱛᱤ ᱨᱮ᱾ ᱟᱨ ᱵᱟᱝᱠᱷᱟᱱ ᱟᱵᱚ ᱫᱚᱵᱚᱱ ᱮᱴᱟᱜ ᱰᱟᱦᱟᱨ ᱛᱮᱵᱚᱱ ᱪᱟᱞᱟᱣ ᱞᱮᱱᱠᱷᱟᱱ ᱢᱟᱞᱚᱴ ᱩᱛᱟᱹᱨᱚᱜᱼᱟ ᱵᱚᱱ᱾ ᱪᱮᱫ ᱞᱮᱠᱟ ᱠᱟᱛᱮ ᱵᱚᱱ ᱴᱮᱠᱟᱣ ᱫᱟᱨᱟᱢ ᱫᱟᱲᱮᱭᱟᱜᱼᱟ ᱚᱱᱟ ᱱᱟᱣᱟᱱᱟᱜ ᱡᱟᱦᱟᱸ ᱦᱤᱡᱩᱜ ᱵᱟᱹᱲᱤᱡᱟᱜ ᱠᱟᱱᱟ ᱡᱟᱦᱟᱸᱢ ᱞᱟᱹᱭᱫᱟ? ᱱᱚᱣᱟ ᱴᱮᱠᱟᱣ ᱫᱟᱨᱟᱢ ᱠᱚᱨᱛᱮ ᱜᱮᱞᱮ ᱠᱞᱟᱵᱽ ᱫᱚᱨᱠᱟᱨᱚᱜ ᱛᱟᱵᱚᱱᱟ᱾ ᱟᱪᱪᱷᱟ᱾ ᱟᱵᱚᱣᱟᱜ ᱢᱟ ᱟᱭᱢᱟ ᱚᱱᱠᱟ ᱠᱞᱟᱵᱽ ᱠᱚ ᱢᱮᱱᱟᱜ ᱛᱟᱵᱚᱱᱟ, ᱟᱛᱳ ᱟᱛᱳ ᱱᱮᱛᱟᱨ ᱫᱚ ᱠᱞᱟᱵᱽ ᱵᱚᱱ ᱛᱮᱭᱟᱨ ᱟᱠᱟᱫᱟ ᱵᱚᱱ᱾ ᱦᱮᱸ, ᱟᱛᱳ ᱟᱛᱳ ᱠᱞᱟᱵᱽ ᱢᱮᱱᱟᱜ ᱨᱮᱦᱚᱸ ᱟᱫᱚ ᱱᱚᱜᱼᱚ ᱱᱚᱣᱟ ᱠᱞᱟᱵᱽ ᱠᱚᱫᱚ ᱱᱚᱜᱼᱚ ᱱᱟ ᱥᱮᱫ ᱫᱚ ᱟᱫᱚ ᱩᱱᱟᱹᱜ ᱢᱚᱱᱮ ᱵᱟᱠᱚ ᱨᱤᱠᱤᱲ ᱮᱫᱟ ᱡᱮ ᱟᱵᱚᱣᱟᱜ ᱱᱚᱣᱟ ᱟᱥᱚᱞ ᱮᱱᱮᱡ ᱥᱮᱨᱮᱧ ᱠᱚᱵᱚᱱ ᱵᱟᱹᱜᱤᱭᱮᱫᱟ, ᱦᱮᱸ᱾ ᱥᱮ ᱮᱴᱟᱜ ᱵᱚᱱ ᱤᱭᱟᱹᱭᱮᱫᱟ, ᱱᱚᱣᱟ ᱱᱤᱭᱮ ᱠᱞᱟᱵᱽ ᱠᱚᱫᱚ ᱵᱟᱠᱚ ᱩᱭᱦᱟᱹᱨ ᱵᱷᱟᱵᱽᱱᱟᱭᱮᱫᱟ᱾ ᱱᱚᱝᱠᱟ ᱦᱚᱸ ᱠᱤᱢ ᱧᱮᱞ ᱟᱠᱟᱫᱟ, ᱠᱞᱟᱵᱽ ᱡᱟᱦᱟᱸ ᱠᱚ ᱟᱛᱳ ᱫᱤᱥᱚᱢ ᱨᱮ ᱠᱞᱟᱵᱽ ᱠᱚ ᱢᱮᱱᱟᱜᱼᱟ, ᱚᱱᱟ ᱠᱞᱟᱵᱽ ᱨᱮ ᱡᱟᱦᱟᱸ ᱢᱮᱢᱵᱟᱨ ᱠᱚ ᱠᱟᱱᱟ ᱠᱚ, ᱩᱱᱠᱩ ᱡᱷᱚᱛᱚ ᱡᱩᱣᱟᱹᱱ ᱯᱚᱯᱚᱝᱲᱟ ᱨᱮᱱ ᱠᱟᱱᱟ ᱠᱚ, ᱦᱮᱸ᱾ ᱩᱱᱠᱩ ᱦᱚᱸ ᱚᱱᱠᱟ ᱱᱟᱣᱟᱱᱟᱜ ᱨᱮ ᱠᱚ ᱞᱟᱹᱵᱟᱹᱫᱤᱭᱟᱹ ᱩᱱᱠᱩ ᱦᱚᱸ ᱚᱱᱟ ᱡᱷᱚᱛᱚ ᱱᱟᱣᱟᱱᱟᱜ ᱥᱮᱫ ᱜᱮᱠᱚ ᱰᱟᱦᱨᱟᱜ ᱠᱟᱱ ᱛᱟᱵᱚᱱᱟ ᱟᱨᱠᱤ᱾ ᱟᱪᱪᱷᱟ, ᱛᱟᱦᱚᱞᱮ ᱵᱚᱱ ᱧᱮᱞ ᱮᱫᱟ ᱵᱚᱱ ᱢᱩᱨᱢᱩ ᱜᱚᱢᱠᱮ, ᱟᱭᱢᱟ ᱯᱟᱦᱴᱟ ᱨᱮᱜᱮ ᱱᱟᱣᱟᱱᱟᱜ ᱵᱚᱱ ᱟᱯᱱᱟᱨ ᱮᱫᱟ᱾ ᱥᱮᱨᱮᱧ ᱫᱩᱨᱟᱹᱝ ᱮᱢ ᱞᱟᱹᱭ, ᱦᱮᱸ, ᱟᱵᱚ ᱡᱚᱛᱚ ᱚᱱᱠᱟ ᱡᱟᱛᱨᱟ ᱜᱮ᱾ ᱩᱫᱩᱜ ᱨᱮᱢ ᱞᱟᱹᱭ, ᱦᱮᱸ, ᱦᱮᱸ᱾ ᱨᱩ ᱨᱟᱦᱟ ᱨᱮᱢ ᱞᱟᱹᱭ, ᱦᱮᱸ᱾ ᱟᱵᱚᱣᱟᱜ ᱡᱤᱭᱚᱱ ᱪᱤᱛᱟᱹᱨ ᱨᱮᱢ ᱞᱟᱹᱭ, ᱜᱚᱴᱟ ᱯᱟᱦᱴᱟ ᱨᱮᱜᱮ ᱢᱤᱫᱴᱟᱝ ᱱᱟᱣᱟᱱᱟᱜ ᱵᱚᱱ ᱟᱯᱱᱟᱨ ᱞᱟᱹᱜᱤᱫᱚᱜ ᱠᱟᱱᱟ᱾ ᱦᱚᱸᱜᱼᱚ ᱱᱚᱝᱠᱟᱱ ᱚᱵᱚᱥᱛᱷᱟ ᱨᱮ ᱡᱚᱠᱷᱚᱱ ᱱᱟᱣᱟᱱᱟᱜ ᱜᱮᱵᱚᱱ ᱟᱯᱱᱟᱨ ᱮᱫᱟ, ᱦᱚᱸᱜᱼᱚ ᱱᱚᱝᱠᱟᱱ ᱚᱵᱚᱥᱛᱷᱟ ᱨᱮ, ᱱᱚᱣᱟ ᱫᱚ ᱵᱤᱥᱥᱟᱭᱚᱱ ᱡᱩᱜᱽ ᱠᱟᱱᱟ ᱛᱚ, ᱵᱤᱥᱥᱟᱭᱚᱱ ᱡᱩᱜᱽ ᱠᱟᱱᱟ, ᱦᱮᱸ᱾ ᱠᱚᱢᱯᱤᱭᱩᱴᱟᱨ ᱡᱩᱜᱽ ᱠᱟᱱᱟ, ᱦᱮᱸ᱾ ᱵᱤᱜᱽᱜᱟᱱ ᱡᱩᱜᱽ ᱠᱟᱱᱟ᱾ ᱦᱮᱸ᱾ ᱛᱚ ᱦᱚᱸᱜᱼᱚ ᱱᱚᱝᱠᱟᱱ ᱚᱵᱚᱥᱛᱷᱟ ᱨᱮ, ᱦᱚᱸᱜᱼᱚ ᱱᱚᱝᱠᱟᱱ ᱥᱚᱢᱚᱭ ᱨᱮ ᱟᱵᱚᱣᱟᱜ ᱢᱟᱨᱮᱱᱟᱜ ᱡᱟᱦᱟᱸ ᱥᱟᱥᱚᱱ ᱠᱟᱴᱷᱟᱢᱳ ᱛᱟᱵᱚᱱ, ᱱᱚᱣᱟ ᱫᱚᱦᱚ ᱨᱮᱱᱟᱜ ᱛᱤᱱᱟᱹᱜ ᱞᱟᱹᱠᱛᱤ ᱢᱮᱱᱟᱜᱼᱟ? ᱱᱚᱣᱟ ᱫᱚᱦᱚ ᱨᱮᱱᱟᱜ ᱫᱚ ᱫᱚᱢᱮ ᱜᱮ ᱞᱟᱹᱠᱛᱤ ᱢᱮᱱᱟᱜᱼᱟ᱾ ᱱᱩᱠᱩ ᱟᱵᱚᱨᱮᱱ ᱡᱟᱦᱟᱸ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱠᱚ, ᱱᱩᱠᱩ ᱵᱷᱟᱜᱮ ᱞᱮᱠᱟ ᱟᱵᱚ ᱵᱩᱡᱷᱟᱹᱣ ᱦᱩᱭᱩᱜ ᱛᱟᱵᱚᱱᱟ ᱡᱮ ᱟᱵᱚᱣᱟᱜ ᱫᱚᱵᱚᱱ ᱵᱟᱹᱜᱤ ᱛᱮ ᱮᱴᱟᱜ ᱦᱚᱲ ᱵᱚᱱ ᱟᱯᱱᱟᱨ ᱮᱫᱟ ᱵᱚᱱ᱾ ᱛᱟᱨᱯᱚᱨ ᱱᱚᱜᱼᱚᱭ ᱡᱮ ᱡᱟᱛᱨᱟ, ᱡᱟᱛᱨᱟ ᱨᱮ ᱮᱢᱚᱱ ᱠᱚ ᱮᱱᱮᱡ ᱠᱚ ᱟᱹᱜᱩ ᱟᱠᱟᱫ ᱵᱚᱱᱟ, ᱚᱱᱟ ᱫᱚ ᱚᱠᱟ ᱞᱮᱠᱟᱱ ᱮᱱᱮᱡ ᱪᱚ, ᱚᱱᱟ ᱮᱱᱮᱡ ᱫᱚ ᱢᱟᱱᱮ ᱪᱮᱫ ᱞᱮᱠᱟ ᱦᱚᱸ ᱵᱟᱝ ᱵᱩᱡᱷᱟᱹᱜ ᱠᱟᱱᱟ, ᱦᱚᱲᱟᱜ ᱢᱟ ᱵᱟᱝ ᱜᱮ ᱠᱟᱱᱟ᱾ ᱪᱤᱞᱤ ᱠᱚᱣᱟᱜ ᱮᱱᱮᱡ ᱪᱚ, ᱵᱤᱵᱷᱤᱱᱱᱚ ᱡᱟᱦᱟᱸ ᱟᱵᱚᱨᱮᱱ ᱱᱟᱴᱚᱠ ᱥᱮ ᱱᱟᱴᱴᱚᱠᱟᱨ ᱠᱚ ᱵᱤᱵᱷᱤᱱᱱᱚ ᱡᱟᱭᱜᱟ ᱨᱮ ᱡᱟᱦᱟᱸ ᱚᱱᱩᱥᱴᱷᱟᱱ ᱠᱚ ᱡᱩᱛ ᱮᱫᱟ ᱠᱚ, ᱟᱫᱚ ᱩᱱᱠᱩ ᱦᱚᱸ ᱚᱱᱠᱟ ᱰᱟᱦᱟᱨ ᱛᱮᱠᱚ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱟᱹᱭᱩᱨᱮᱫ ᱠᱚᱣᱟ ᱠᱚ᱾ ᱟᱪᱪᱷᱟ᱾ ᱟᱫᱚ ᱩᱱᱠᱩ ᱴᱷᱮᱱ ᱦᱚᱸ ᱱᱮᱦᱚᱨ ᱛᱟᱦᱮᱱ ᱠᱟᱱᱟ, ᱱᱚᱝᱠᱟᱱ ᱮᱱᱮᱡ ᱥᱮᱨᱮᱧ ᱫᱚ ᱟᱞᱚ ᱦᱩᱭᱩᱜ ᱢᱟ, ᱟᱵᱚᱣᱟᱜ ᱮᱱᱮᱡ ᱥᱮᱨᱮᱧ ᱜᱮ ᱦᱩᱭᱩᱜ ᱢᱟ ᱡᱟᱛᱨᱟ ᱛᱟᱞᱟ ᱛᱮᱦᱚᱸ᱾ ᱟᱪᱪᱷᱟ, ᱦᱚᱸᱜᱼᱚᱭ ᱟᱢ ᱢᱤᱫᱴᱟᱝ ᱠᱟᱛᱷᱟᱢ ᱞᱟᱹᱭ ᱠᱮᱫ ᱛᱟᱵᱚᱱᱟ ᱢᱩᱨᱢᱩ ᱜᱚᱢᱠᱮ, ᱟᱵᱚᱨᱮᱱ ᱡᱩᱣᱟᱹᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱦᱚᱸᱜᱼᱚᱭ ᱱᱚᱝᱠᱟᱱᱟᱜ ᱥᱮᱫ ᱠᱚ ᱞᱚᱵᱚᱫᱤᱭᱟᱹᱜ ᱠᱟᱱᱟ ᱠᱚ, ᱱᱚᱣᱟ ᱠᱚ ᱟᱯᱱᱟᱨ ᱮᱫᱟ, ᱱᱟᱣᱟᱱᱟᱜ ᱠᱚ᱾ ᱦᱮᱸ᱾ ᱛᱟᱦᱚᱞᱮ ᱠᱤ ᱟᱢᱟᱜ ᱢᱚᱱᱮ ᱦᱩᱭᱩᱜᱼᱟ ᱢᱤᱫᱴᱟᱝ ᱟᱛᱳ ᱨᱮᱱ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱫᱚᱭ ᱥᱟᱢᱴᱟᱣ ᱠᱚᱣᱟ ᱟᱛᱳ ᱨᱤᱱᱤᱡ ᱜᱚᱰᱮᱛ? ᱦᱮᱸ, ᱜᱚᱰᱮᱛ, ᱩᱱᱤ ᱠᱤ, ᱢᱟᱹᱡᱷᱤ᱾ ᱦᱮᱸ, ᱱᱩᱠᱤᱱ ᱛᱚ? ᱦᱮᱸ, ᱦᱮᱸ᱾ ᱛᱟᱦᱚᱞᱮ ᱠᱤ ᱱᱩᱠᱤᱱ ᱟᱹᱠᱤᱱᱟᱜ ᱟᱸᱜᱤᱵᱷᱟᱨ ᱴᱷᱤᱠ ᱢᱚᱛᱚ ᱵᱟᱹᱠᱤᱱ ᱠᱟᱹᱢᱤ ᱫᱟᱲᱮᱭᱟᱜ ᱠᱟᱱᱟ? ᱴᱷᱤᱠ ᱢᱚᱛᱚ ᱚᱱᱠᱟ ᱠᱟᱹᱢᱤ ᱵᱟᱝ ᱦᱩᱭᱩᱜ ᱠᱟᱱᱟ ᱡᱮ ᱟᱵᱚ ᱵᱟᱹᱲᱤᱡ ᱰᱟᱦᱟᱨ ᱛᱮᱵᱚᱱ ᱟᱹᱭᱩᱨᱚᱜ ᱠᱟᱱᱟ, ᱮ ᱵᱟᱹᱵᱩ ᱥᱮ ᱢᱟᱹᱭ, ᱦᱮᱸ᱾ ᱡᱮ ᱟᱵᱚᱣᱟᱜ ᱟᱥᱚᱞ ᱡᱤᱱᱤᱥ ᱜᱮᱵᱚᱱ ᱟᱵᱚ ᱫᱚᱦᱚᱭ ᱢᱟ, ᱮᱴᱟᱜ ᱦᱚᱲᱟᱜ ᱫᱚ ᱵᱟᱝᱟ᱾ ᱱᱚᱝᱠᱟ ᱞᱮᱠᱟ ᱫᱚ ᱠᱟᱹᱢᱤ ᱦᱚᱨᱟ ᱩᱱᱠᱤᱱ ᱵᱟᱹᱠᱤᱱ ᱟᱬᱜᱚᱱ ᱠᱟᱱᱟ ᱢᱟᱹᱡᱷᱤ᱾ ᱱᱚᱝᱠᱟ ᱛᱚ ᱦᱩᱭ ᱫᱟᱲᱮᱭᱟᱜᱼᱟ, ᱩᱱᱠᱤᱱ ᱦᱚᱭᱛᱳ ᱚᱱᱠᱟᱱᱟᱜ ᱤᱪᱪᱷᱟᱹ ᱢᱮᱱᱟᱜ ᱛᱟᱹᱠᱤᱱᱟ, ᱵᱩᱡᱷᱟᱹᱣ ᱠᱚ ᱞᱟᱹᱜᱤᱫ, ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱵᱩᱡᱷᱟᱹᱣ ᱠᱚ ᱞᱟᱹᱜᱤᱫ ᱡᱮ, "ᱵᱟᱹᱵᱩ, ᱟᱯᱮ ᱫᱚ ᱚᱱᱟ ᱠᱚᱫᱚ ᱟᱞᱚᱯᱮ ᱞᱟᱹᱵᱟᱹᱫᱤᱭᱟᱹᱜᱼᱟ, ᱟᱵᱚᱣᱟᱜ ᱟᱯᱱᱟᱨᱟᱜ ᱢᱮᱱᱟᱜ ᱛᱟᱵᱚᱱᱟ, ᱱᱚᱣᱟ ᱜᱮ ᱪᱟᱨᱪᱟᱭ ᱛᱟᱵᱚᱱ ᱯᱮ᱾" ᱱᱚᱝᱠᱟ ᱦᱚᱸ ᱠᱤᱢ ᱧᱮᱞ ᱟᱠᱟᱫᱟ ᱡᱮ ᱡᱩᱣᱟᱹᱱ ᱠᱚᱜᱮ ᱢᱟᱹᱡᱷᱤ ᱜᱚᱰᱮᱛ ᱵᱟᱝ ᱠᱚ ᱢᱟᱱᱟᱣ ᱟᱫᱚ ᱵᱟᱛᱟᱣ? ᱢᱟᱹᱡᱷᱤ ᱜᱚᱰᱮᱛ ᱠᱚ ᱚᱱᱟ ᱵᱩᱡᱷᱟᱹᱣ ᱥᱮᱫ ᱛᱚ ᱵᱟᱠᱚ ᱟᱬᱜᱚ ᱟᱠᱟᱱ ᱛᱟᱵᱚᱱᱟ ᱥᱟᱱᱟᱢ ᱯᱟᱠᱟ ᱨᱮᱜᱮ, ᱡᱮ ᱱᱚᱣᱟ ᱫᱚ ᱮᱴᱟᱜ ᱰᱟᱦᱟᱨ ᱥᱮᱫ ᱵᱚᱱ ᱪᱟᱞᱟᱜ ᱠᱟᱱᱟ, ᱡᱮ ᱟᱵᱚᱣᱟᱜ ᱮᱱᱮᱡ ᱥᱮᱨᱮᱧ ᱵᱚᱱ ᱵᱟᱧᱪᱟᱣ ᱫᱚᱦᱚᱭ ᱢᱟ, ᱥᱮᱫᱟᱭ ᱟᱹᱜᱤᱞ ᱦᱟᱯᱲᱟᱢ ᱠᱚ ᱵᱟᱧᱪᱟᱣ ᱟᱹᱜᱩ ᱟᱠᱟᱫᱟ, ᱪᱮᱫᱟᱜ ᱱᱤᱛᱚᱜ ᱵᱚᱱ ᱟᱫᱟ ᱟᱨᱠᱤ᱾ ᱢᱟᱹᱡᱷᱤ ᱠᱚ ᱱᱚᱝᱠᱟᱱ ᱠᱟᱹᱢᱤ ᱫᱚ ᱵᱟᱠᱚ ᱞᱟᱦᱟ ᱟᱠᱟᱱᱟ᱾ ᱵᱟᱠᱚ ᱞᱟᱦᱟ ᱟᱠᱟᱱᱟ ᱡᱮ ᱟᱵᱚ ᱫᱚ ᱵᱟᱹᱲᱤᱡ ᱮᱱᱮᱡ ᱥᱮᱨᱮᱧ ᱫᱚ ᱟᱞᱚᱵᱚᱱ ᱠᱚᱨᱟᱣ ᱢᱟ᱾ ᱟᱪᱪᱷᱟ, ᱚᱱᱟ ᱟᱛᱳ ᱟᱛᱳ ᱨᱮ ᱦᱚᱸ ᱚᱱᱠᱟᱱᱟᱜ ᱠᱟᱹᱢᱤ ᱦᱚᱨᱟ ᱦᱚᱸ ᱢᱟᱹᱡᱷᱤ ᱜᱚᱰᱮᱛ ᱠᱚᱫᱚ ᱵᱟᱠᱚ ᱦᱟᱛᱟᱣ ᱟᱠᱟᱫᱟ᱾ ᱵᱟᱠᱚ ᱦᱟᱛᱟᱣ ᱮᱫᱟ ᱥᱮ ᱟᱞᱚ ᱦᱩᱭᱩᱜ ᱢᱟ ᱢᱮᱱᱛᱮ᱾ ᱟᱹᱣᱨᱤ ᱠᱚ ᱟᱬᱜᱚᱱ ᱛᱟᱵᱚᱱᱟ᱾ ᱟᱪᱪᱷᱟ, ᱵᱟᱠᱚ ᱦᱟᱛᱟᱣ ᱟᱠᱟᱫᱟ ᱥᱮ ᱚᱱᱠᱟ ᱜᱮ ᱡᱩᱣᱟᱹᱱ ᱠᱚ ᱵᱟᱠᱚ ᱢᱟᱱᱟᱣ ᱵᱟᱛᱟᱣᱮᱫ ᱠᱚᱣᱟ, ᱚᱠᱟ ᱞᱮᱠᱟ? ᱴᱷᱤᱠ, ᱟᱫᱚ ᱚᱱᱠᱟ ᱩᱱᱠᱩ ᱦᱚᱸ ᱟᱫᱚ ᱩᱱᱟᱹᱜ ᱜᱩᱨᱩᱛᱛᱚ ᱵᱟᱠᱚ ᱮᱢᱟᱜ ᱠᱟᱱᱟ᱾ ᱮᱱᱮᱡ ᱦᱩᱭᱩᱜ ᱠᱟᱱᱟ, ᱦᱩᱭᱩᱜ ᱠᱟᱱᱟ, ᱡᱟᱦᱟᱸ ᱞᱮᱠᱟ ᱜᱮ ᱦᱩᱭᱩᱜ ᱠᱟᱱᱟ, ᱦᱩᱭᱩᱜ ᱠᱟᱱᱟ ᱟᱨᱠᱤ᱾ ᱟᱪᱪᱷᱟ, ᱢᱟᱱᱮ ᱩᱱᱠᱩ ᱦᱚᱸ ᱟᱫᱚ ᱩᱱᱟᱹᱜ ᱚᱠᱚᱭ ᱦᱚᱸ ᱚᱠᱚᱭ ᱫᱟᱭᱤᱛᱛᱚ ᱵᱟᱠᱚ, ᱚᱠᱚᱭ ᱦᱚᱸ ᱫᱟᱭᱤᱛᱛᱚ ᱵᱟᱠᱚ ᱦᱟᱛᱟᱣ ᱚᱠᱚᱭ ᱵᱟᱠᱚ ᱜᱚᱜ ᱮᱫᱟ ᱠᱚ᱾ ᱟᱪᱪᱷᱟ, ᱟᱨ ᱛᱟᱦᱚᱞᱮ ᱦᱚᱸᱜᱼᱚᱝᱠᱟ ᱡᱩᱫᱤ ᱚᱵᱚᱥᱛᱷᱟ ᱪᱟᱞᱟᱜᱼᱟ, ᱟᱢᱟᱜ ᱠᱤ ᱢᱚᱱᱮ ᱦᱩᱭᱩᱜᱼᱟ ᱟᱵᱚ ᱟᱛᱳ ᱨᱮᱱᱟᱜ ᱡᱟᱦᱟᱸ ᱥᱟᱥᱚᱱ ᱠᱟᱴᱷᱟᱢᱳ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱯᱳᱭᱞᱳ ᱦᱟᱹᱴᱤᱧ ᱨᱮᱦᱚᱸᱢ ᱞᱟᱹᱭ ᱟᱠᱟᱫ ᱛᱟᱵᱚᱱᱟ, ᱟᱹᱰᱤ ᱜᱚᱱᱚᱝ ᱟᱱᱟᱜ ᱠᱟᱱ ᱛᱟᱵᱚᱱᱟ, ᱫᱟᱢᱟᱱᱟᱜ ᱠᱟᱱ ᱛᱟᱵᱚᱱᱟ, ᱟᱵᱚᱣᱟᱜ ᱢᱟᱨᱮᱱᱟᱜ ᱠᱟᱱ ᱛᱟᱵᱚᱱᱟ, ᱟᱵᱚᱣᱟᱜ ᱳᱭᱛᱤᱡᱽᱡᱷᱚ ᱠᱟᱱ ᱛᱟᱵᱚᱱᱟ, ᱱᱚᱣᱟ ᱵᱟᱹᱭ ᱵᱟᱹᱭ ᱛᱮ ᱦᱟᱹᱥᱩᱨ ᱪᱟᱞᱟᱜ ᱠᱟᱱᱟ? ᱟᱫᱚ ᱱᱚᱣᱟ ᱠᱚ ᱢᱩᱪᱟᱹᱫ ᱞᱮᱱᱠᱷᱟᱱ ᱟᱫᱚ ᱟᱵᱚᱣᱟᱜ ᱤᱭᱟᱹ ᱛᱷᱟᱭ ᱛᱷᱤᱛᱤ ᱦᱚᱸ ᱵᱟᱝ ᱛᱟᱦᱮᱱᱟ ᱛᱚ᱾ ᱟᱵᱚ ᱯᱚᱨᱚᱵᱚᱨᱛᱤ ᱤᱭᱟᱹ ᱨᱮ ᱡᱮ ᱟᱵᱚ ᱫᱚ ᱟᱞᱟᱫᱟ ᱡᱟᱹᱛ ᱥᱮ ᱟᱵᱚᱣᱟᱜ ᱫᱷᱚᱨᱚᱢ ᱠᱚᱨᱚᱢ ᱟᱞᱟᱫᱟ ᱛᱟᱵᱚᱱᱟ, ᱟᱫᱚ ᱱᱚᱣᱟ ᱫᱚ ᱞᱟᱹᱭ ᱫᱚ ᱚᱦᱚᱵᱚᱱ ᱞᱟᱹᱭ ᱠᱮᱭᱟ ᱵᱚᱱ᱾ ᱟᱵᱚᱣᱟᱜ ᱞᱟᱠᱪᱟᱨ ᱡᱩᱫᱤ ᱵᱟᱵᱚᱱ ᱫᱚᱦᱚ ᱫᱟᱲᱮᱭᱟᱜᱼᱟ ᱵᱟᱧᱪᱟᱣ, ᱦᱮᱸ, ᱦᱮᱸ, ᱦᱮᱸ᱾ ᱞᱟᱠᱪᱟᱨ ᱛᱟᱞᱟ ᱛᱮᱜᱮ ᱟᱵᱚ ᱵᱟᱧᱪᱟᱣ ᱵᱚᱱ ᱛᱟᱦᱮᱱᱟ᱾ ᱱᱚᱣᱟ ᱟᱫ ᱞᱮᱠᱷᱟᱱ ᱡᱷᱚᱛᱚ ᱟᱵᱚ ᱵᱚᱱ ᱟᱫᱚᱜᱼᱟ ᱟᱨᱠᱤ᱾ ᱟᱪᱪᱷᱟ, ᱦᱚᱸᱜᱼᱚᱭ ᱡᱮ ᱥᱟᱥᱚᱱ ᱠᱟᱴᱷᱟᱢᱳ ᱤᱫᱤ ᱠᱟᱛᱮ ᱞᱟᱝ ᱜᱟᱞᱢᱟᱨᱟᱣ ᱮᱫᱟ ᱛᱚ ᱟᱛᱳ ᱨᱮᱱᱟᱜ, ᱦᱮᱸ᱾ ᱦᱚᱸᱜᱼᱚᱭ ᱡᱮ ᱠᱟᱴᱷᱟᱢᱳ ᱨᱮᱱᱟᱜ ᱠᱟᱛᱷᱟ ᱯᱳᱭᱞᱳ ᱦᱟᱹᱴᱤᱧ ᱨᱮᱦᱚᱸ ᱟᱹᱰᱤ ᱱᱟᱯᱟᱭ ᱥᱟᱺᱦᱤᱡ ᱮᱢ ᱥᱟᱵ ᱨᱟᱠᱟᱵ ᱟᱠᱟᱫᱟ᱾ ᱫᱚᱥᱟᱨ ᱦᱟᱹᱴᱤᱧ ᱨᱮᱦᱚᱸᱢ ᱞᱟᱹᱭ ᱟᱫᱟ, ᱦᱮᱸ᱾ ᱟᱵᱚᱣᱟᱜ ᱠᱟᱴᱷᱟᱢᱳ ᱫᱚ ᱢᱟᱹᱡᱷᱤ, ᱜᱚᱰᱮᱛ, ᱦᱮᱸ᱾ ᱡᱚᱜᱽ ᱢᱟᱹᱡᱷᱤ, ᱯᱟᱨᱟᱱᱤᱠ, ᱦᱮᱸ᱾ ᱱᱟᱭᱠᱮ, ᱠᱩᱰᱟᱹᱢ ᱱᱟᱭᱠᱮ, ᱱᱩᱠᱩ ᱠᱚ ᱟᱛᱮᱫ ᱟᱵᱚᱣᱟᱜ ᱠᱟᱴᱷᱟᱢᱳ ᱠᱟᱱ ᱛᱟᱵᱚᱱᱟ᱾ ᱦᱚᱸᱜᱼᱚᱭ ᱡᱮ ᱱᱚᱣᱟ ᱠᱟᱴᱷᱟᱢᱳ ᱟᱵᱚ ᱦᱚᱲ ᱦᱚᱯᱚᱱᱟᱜ ᱩᱛᱱᱟᱹᱣ ᱨᱮ, ᱞᱟᱦᱟᱱᱛᱤ ᱨᱮ ᱛᱤᱱᱟᱹᱜ ᱜᱚᱲᱚ ᱥᱚᱯᱚᱦᱚᱫ ᱮ ᱮᱢ ᱫᱟᱲᱮᱭᱟᱜ ᱠᱟᱱᱟ? ᱱᱚᱣᱟ ᱟᱵᱚᱣᱟᱜ ᱠᱟᱴᱷᱟᱢᱳ ᱫᱚ ᱟᱫᱚ ᱠᱷᱩᱵ ᱵᱷᱟᱜᱮ ᱠᱟᱴᱷᱟᱢᱳ ᱠᱟᱱᱟ᱾ ᱟᱵᱚᱣᱟᱜ ᱩᱛᱱᱟᱹᱣ ᱨᱮ ᱱᱚᱣᱟ ᱟᱹᱰᱤ ᱵᱷᱟᱜᱮ ᱠᱟᱹᱢᱤ ᱮᱢᱟᱭ᱾ ᱡᱩᱫᱤ ᱟᱵᱚ ᱟᱛᱳ ᱚᱲᱟᱜ ᱡᱩᱢᱤᱫ ᱵᱚᱱ ᱛᱟᱦᱮᱱᱟ, ᱮᱸᱰᱮᱠᱷᱟᱱ ᱟᱵᱚᱣᱟᱜ ᱱᱚᱣᱟ ᱠᱟᱹᱢᱤ ᱨᱮ ᱵᱷᱟᱜᱮ ᱠᱟᱹᱢᱤ ᱮᱢ ᱛᱟᱵᱚᱱᱟᱭ᱾ ᱟᱨ ᱢᱮᱱᱠᱷᱟᱱ ᱱᱤᱛᱚᱜ ᱟᱵᱚ ᱵᱚᱱ ᱧᱮᱞ ᱮᱫᱟ ᱡᱩᱢᱤᱫ ᱫᱚ ᱵᱟᱹᱱᱩᱜ ᱵᱚᱱᱟ᱾ ᱵᱤᱵᱷᱤᱱᱱᱚ ᱡᱟᱭᱜᱟ ᱨᱮ ᱧᱮᱞ ᱟᱠᱟᱱᱟ, ᱟᱛᱳ ᱠᱚ ᱵᱟᱨ ᱯᱮ ᱵᱷᱟᱜᱽ ᱛᱮ ᱵᱷᱟᱜᱽ ᱠᱟᱱᱟ᱾ ᱨᱟᱡᱽᱱᱳᱭᱛᱤᱠ ᱤᱭᱟᱹ ᱠᱚ ᱦᱮᱡ ᱠᱟᱛᱮ ᱟᱨᱠᱤ᱾ ᱨᱟᱡᱽᱱᱳᱭᱛᱤᱠ ᱟᱹᱨᱤ ᱦᱮᱡ ᱠᱟᱛᱮ ᱟᱫᱚ ᱟᱛᱳ ᱠᱚ ᱵᱷᱟᱜᱮ ᱵᱷᱟᱜᱮ ᱟᱛᱳ ᱠᱚ ᱪᱷᱤᱧ ᱪᱷᱟᱹᱛᱩᱨ ᱪᱟᱵᱟ ᱟᱠᱟᱱᱟ ᱟᱨᱠᱤ᱾ ᱟᱪᱪᱷᱟ᱾ ᱚᱠᱚᱭ ᱛᱩᱞᱩᱡ ᱚᱠᱚᱭᱟᱜ ᱵᱷᱟᱜᱮ ᱢᱮᱞ ᱵᱟᱹᱱᱩᱜᱼᱟ, ᱱᱚᱝᱠᱟ ᱦᱚᱸ ᱧᱮᱞᱚᱜ ᱠᱟᱱᱟ ᱟᱛᱳ ᱫᱤᱥᱚᱢ ᱨᱮ᱾ ᱟᱢᱟᱜ ᱦᱩᱫᱤᱥ ᱛᱮ ᱢᱩᱨᱢᱩ ᱜᱚᱢᱠᱮ, ᱢᱟᱨᱮᱱᱟᱜ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜᱼᱟ? ᱢᱟᱨᱮᱱᱟᱜ ᱡᱤᱭᱟᱹᱲ ᱫᱚᱦᱚ ᱫᱚ ᱫᱚᱢᱮ ᱜᱮ ᱞᱟᱹᱠᱛᱤ ᱢᱮᱱᱟᱜᱼᱟ᱾ ᱟᱵᱚᱣᱟᱜ ᱩᱯᱨᱩᱢ ᱡᱤᱭᱟᱹᱲ ᱫᱚᱦᱚ ᱞᱟᱹᱜᱤᱫ ᱛᱮ᱾ ᱡᱮ ᱤᱧ ᱫᱚᱧ ᱩᱢᱩᱠ ᱠᱟᱱᱟ, ᱡᱮᱢᱚᱱ ᱱᱤᱛᱚᱜ ᱵᱚᱱ ᱞᱟᱹᱭ ᱠᱟᱱᱟ, ᱤᱧ ᱫᱚ ᱢᱟᱱᱰᱤ ᱠᱟᱹᱱᱟᱹᱧ, ᱢᱩᱨᱢᱩ ᱠᱟᱹᱱᱟᱹᱧ, ᱥᱚᱨᱮᱱ ᱠᱟᱹᱱᱟᱹᱧ, ᱠᱤᱥᱠᱩ ᱠᱟᱹᱱᱟᱹᱧ᱾ ᱟᱫᱚ ᱟᱵᱚ ᱡᱩᱫᱤ ᱱᱚᱣᱟ ᱵᱟᱵᱚᱱ ᱫᱚᱦᱚᱭᱟ, ᱛᱟᱦᱞᱮ ᱟᱵᱚᱣᱟᱜ ᱯᱚᱨᱤᱪᱤᱛᱤ ᱪᱟᱵᱟᱜ ᱠᱟᱱ ᱛᱟᱵᱚᱱᱟ᱾ ᱛᱟᱦᱞᱮ ᱠᱷᱟᱱ, ᱢᱩᱨᱢᱩ ᱜᱚᱢᱠᱮ, ᱢᱩᱪᱟᱹᱫ ᱨᱮ ᱱᱚᱣᱟ ᱠᱩᱠᱞᱤᱧ ᱫᱚᱦᱚᱭᱟ ᱟᱢ ᱴᱷᱮᱱ, ᱢᱟᱨᱮᱱᱟᱜ ᱡᱤᱭᱟᱹᱲ ᱫᱚᱦᱚ ᱞᱟᱹᱜᱤᱫ ᱟᱵᱚ ᱠᱚ ᱚᱠᱟ ᱞᱮᱠᱟᱱ ᱠᱟᱹᱢᱤ ᱦᱚᱨᱟ ᱥᱟᱵ ᱞᱟᱹᱠᱛᱤ ᱠᱟᱱ ᱛᱟᱵᱚᱱᱟ? ᱟᱫᱚ ᱟᱛᱳ ᱚᱲᱟᱜ ᱨᱮ ᱡᱟᱦᱟᱸᱭ ᱠᱚ ᱟᱵᱚᱨᱮᱱ ᱢᱟᱪᱮᱫ ᱠᱚ ᱢᱮᱱᱟᱜ ᱠᱚᱣᱟ, ᱚᱱᱟ ᱥᱟᱶᱛᱮ ᱡᱟᱦᱟᱸ ᱠᱞᱟᱵᱽ ᱠᱚ ᱢᱮᱱᱟᱜᱼᱟ, ᱟᱫᱚ ᱚᱱᱟ ᱥᱟᱶᱛᱮ ᱟᱨᱚ ᱱᱩᱠᱩ ᱢᱟᱹᱡᱷᱤ, ᱜᱚᱰᱮᱛ, ᱡᱚᱜᱽ ᱢᱟᱹᱡᱷᱤ, ᱱᱩᱠᱩ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱟᱵᱚ ᱡᱩᱫᱤ ᱡᱷᱚᱛᱚ ᱵᱚᱱ ᱨᱤᱠᱤᱲᱟ, ᱟᱵᱚᱣᱟᱜ ᱱᱚᱣᱟ ᱢᱟᱨᱮ ᱥᱮᱨᱣᱟ ᱠᱚ ᱡᱩᱫᱤ ᱵᱟᱧᱪᱟᱣ ᱡᱷᱚᱛᱚ ᱦᱚᱲ ᱵᱚᱱ ᱢᱚᱱᱮᱭᱮᱫ ᱠᱷᱟᱱ, ᱮᱸᱰᱮᱠᱷᱟᱱ ᱱᱚᱣᱟ ᱫᱚ ᱱᱟᱯᱟᱭ ᱵᱷᱟᱵᱽᱛᱮ ᱵᱟᱧᱪᱟᱣ ᱛᱟᱦᱮᱱᱟ᱾ ᱟᱨᱚ ᱧᱮᱞ ᱵᱟᱲᱟ ᱟᱠᱟᱱᱟ, ᱡᱮᱢᱚᱱ ᱟᱵᱚ ᱱᱚᱜᱼᱚᱭ ᱢᱤᱫᱴᱟᱝ ᱦᱚᱲᱮ ᱜᱚᱡ ᱮᱱᱟ, ᱥᱚᱸᱜᱮ ᱥᱚᱸᱜᱮ ᱛᱮ ᱟᱵᱚ ᱱᱟᱹᱭ ᱛᱮᱵᱚᱱ ᱤᱫᱤᱭᱮᱫ ᱠᱚᱣᱟ ᱵᱚᱱ, ᱟᱫᱚ ᱛᱮᱞ ᱱᱟᱦᱟ ᱫᱚᱵᱚᱱ ᱪᱟᱵᱟᱭᱮᱫᱟ ᱟᱨ ᱵᱚᱱ ᱵᱷᱟᱸᱰᱟᱱᱚᱜ ᱠᱟᱱᱟ 80 ᱵᱚᱪᱷᱚᱨ ᱯᱚᱨᱮ᱾ ᱦᱚᱲ ᱢᱟᱨᱮ ᱥᱮᱨᱣᱟ ᱵᱚᱱ ᱟᱫ ᱤᱫᱤᱭ ᱫᱟᱵᱚᱱ᱾ ᱟᱫ ᱤᱫᱤᱭ ᱫᱟᱵᱚᱱ᱾ ᱦᱮᱸ, ᱱᱚᱜᱼᱚ ᱱᱚᱣᱟ ᱠᱚᱫᱚ ᱠᱷᱩᱵ ᱵᱟᱹᱲᱤᱡ ᱦᱩᱭᱩᱜ ᱠᱟᱱ ᱛᱟᱵᱚᱱᱟ᱾ ᱡᱤᱭᱟᱹᱲ ᱫᱚᱦᱚ ᱨᱮᱱᱟᱜ ᱞᱟᱹᱠᱛᱤ ᱢᱮᱱᱟᱜᱼᱟ᱾ ᱫᱚᱢᱮ ᱜᱮ ᱞᱟᱹᱠᱛᱤ ᱦᱩᱭᱩᱜ ᱠᱟᱱ ᱛᱟᱵᱚᱱᱟ᱾ ᱢᱩᱪᱟᱹᱫ ᱠᱩᱠᱞᱤ ᱫᱚ ᱫᱚᱦᱚ ᱦᱩᱭ ᱠᱟᱱᱟ, ᱮᱱᱛᱮ ᱨᱮᱦᱚᱸ ᱢᱤᱫᱴᱟᱝ ᱠᱩᱠᱞᱤ ᱫᱤᱥᱟᱹ ᱨᱮ ᱦᱤᱡᱩᱜ ᱠᱟᱱᱟ, ᱚᱱᱟᱜᱮ ᱢᱩᱪᱟᱹᱫ ᱠᱩᱠᱞᱤ ᱫᱚ ᱠᱟᱱᱟ᱾ ᱟᱵᱚ ᱵᱚᱱ ᱧᱮᱞ ᱟᱠᱟᱫᱟ, ᱟᱵᱚ ᱟᱛᱳ ᱨᱮᱱᱟᱜ ᱡᱟᱦᱟᱸ ᱥᱟᱥᱚᱱ ᱠᱟᱴᱷᱟᱢᱳ ᱛᱟᱵᱚᱱ, ᱡᱟᱦᱟᱸᱭ ᱢᱟᱹᱡᱷᱤ ᱠᱟᱱ ᱛᱟᱵᱚᱱᱟ, ᱚᱱᱟ ᱫᱚ ᱩᱱᱠᱩ ᱵᱟᱠᱷᱳᱞ ᱨᱮᱱ ᱫᱚ ᱵᱚᱝᱥᱚ ᱯᱚᱨᱚᱢᱯᱚᱨᱟᱭ ᱠᱚ ᱢᱟᱹᱡᱷᱤᱜ ᱠᱟᱱᱟ ᱠᱚ᱾ ᱦᱮᱸ, ᱢᱟᱹᱡᱷᱤᱜ ᱠᱟᱱᱟ ᱠᱚ᱾ ᱢᱮᱱᱠᱷᱟᱱ ᱱᱤᱛᱚᱜᱟᱜ ᱡᱮ ᱡᱩᱜᱽ ᱯᱟᱞᱴᱟᱣ ᱟᱠᱟᱱ ᱛᱟᱵᱚᱱᱟ, ᱚᱱᱟ ᱫᱚ ᱱᱟᱦᱟᱜ ᱡᱩᱜᱽ ᱠᱟᱱᱟ, ᱢᱚᱰᱟᱨᱱ ᱡᱩᱜᱽ ᱠᱟᱱᱟ, ᱵᱤᱥᱥᱟᱭᱚᱱ ᱡᱩᱜᱽ ᱠᱟᱱᱟ, ᱠᱚᱢᱯᱤᱭᱩᱴᱟᱨ ᱡᱩᱜᱽ ᱠᱟᱱᱟ, ᱦᱚᱸᱜᱼᱚ ᱱᱚᱝᱠᱟᱱ ᱚᱵᱚᱥᱛᱷᱟ ᱨᱮ ᱟᱢᱟᱜ ᱠᱤ ᱫᱤᱥᱟᱹ ᱦᱩᱭᱩᱜᱼᱟ, ᱟᱢᱟᱜ ᱠᱤ ᱢᱚᱱᱮ ᱦᱩᱭᱩᱜᱼᱟ ᱡᱮ ᱚᱱᱠᱟ ᱵᱚᱝᱥᱚ ᱯᱚᱨᱚᱢᱯᱚᱨᱟᱭ ᱢᱟᱹᱡᱷᱤ ᱥᱤᱥᱴᱮᱢ ᱵᱟᱝ ᱫᱚᱦᱚ ᱠᱟᱛᱮᱫ ᱡᱟᱦᱟᱸ ᱟᱛᱳ ᱨᱤᱱᱤᱡ ᱢᱤᱫᱴᱟᱝ ᱥᱤᱠᱠᱷᱤᱛᱚ ᱦᱚᱲ ᱡᱷᱚᱛᱚ ᱠᱚᱛᱮ ᱢᱟᱹᱡᱷᱤ ᱵᱚᱱ ᱴᱷᱟᱲᱚ ᱜᱚᱴᱟ ᱠᱮᱫᱮᱭᱟ? ᱱᱚᱣᱟ ᱚᱠᱟᱴᱟᱜ ᱵᱷᱟᱜᱮᱭᱟ? ᱠᱟᱛᱷᱟ ᱫᱚ ᱟᱫᱚ ᱱᱚᱣᱟ ᱦᱩᱭᱩᱜ ᱠᱟᱱᱟ, ᱮᱴᱟᱜ ᱦᱚᱲ ᱡᱩᱫᱤ ᱚᱱᱟ ᱫᱟᱭᱤᱛᱛᱚ ᱵᱚᱱ ᱮᱢᱟᱭᱟ, ᱩᱱᱤ ᱚᱱᱟ ᱫᱟᱭᱤᱛᱛᱚ ᱴᱷᱤᱠ ᱢᱚᱛᱚᱭ ᱠᱟᱹᱢᱤ ᱫᱟᱲᱮᱭᱟᱜᱼᱟ ᱥᱮ ᱵᱟᱝᱟ, ᱠᱟᱹᱡ ᱦᱚᱭᱛᱳ ᱥᱚᱱᱫᱮᱦᱚ ᱛᱟᱦᱮᱱ ᱠᱟᱱ ᱜᱮᱭᱟ᱾ ᱟᱪᱪᱷᱟ᱾ ᱟᱨ ᱚᱱᱟ ᱵᱚᱝᱥᱚ ᱨᱤᱱᱤᱡ ᱡᱟᱦᱟᱸᱭ ᱡᱩᱫᱤ ᱮᱢᱟᱭ ᱠᱷᱟᱱ ᱫᱟᱭᱤᱛᱛᱚ, ᱩᱱᱤ ᱫᱚ ᱞᱟᱹᱭᱟ, "ᱟᱞᱮ ᱥᱮᱫᱟᱭ ᱠᱷᱚᱱᱟᱜ ᱟᱞᱮ ᱱᱚᱣᱟ ᱞᱮ ᱠᱟᱹᱢᱤ ᱟᱹᱜᱩ ᱟᱠᱟᱫᱟ, ᱢᱟᱹᱡᱷᱤ ᱠᱟᱹᱢᱤ", ᱛᱟᱦᱞᱮ ᱩᱱᱤ ᱚᱱᱠᱟ ᱞᱮᱠᱟ ᱱᱟᱯᱟᱭ ᱵᱷᱟᱵᱛᱮ ᱠᱟᱹᱢᱤ ᱫᱟᱲᱮᱭᱟᱜᱼᱟᱭ᱾ ᱟᱪᱪᱷᱟ᱾ ᱱᱟᱭᱠᱮ ᱦᱚᱯᱚᱱ ᱜᱮ ᱡᱩᱫᱤ ᱵᱚᱱ ᱱᱟᱭᱠᱮᱭᱟ, ᱛᱟᱦᱞᱮ ᱩᱱᱤ ᱵᱚᱸᱜᱟ ᱵᱩᱨᱩ ᱴᱷᱤᱠ ᱢᱚᱛᱚᱭ ᱠᱚᱨᱟᱣᱟ᱾ ᱦᱮᱸ, ᱟᱛᱳ ᱦᱚᱲᱟᱜ ᱚᱱᱟ ᱫᱚ ᱡᱩᱠᱛᱤ ᱯᱚᱨᱟᱢᱚᱨᱥᱚ ᱤᱫᱤ ᱠᱟᱛᱮ ᱜᱮ, ᱮᱠᱞᱟ ᱛᱮᱫᱚ ᱵᱟᱭ ᱵᱚᱸᱜᱟ ᱵᱩᱨᱩ ᱫᱟᱲᱮᱭᱟᱜᱼᱟ ᱟᱨᱠᱤ᱾ ᱢᱟᱱᱮ ᱟᱢ ᱞᱟᱹᱭᱮᱫ ᱛᱟᱵᱚᱱᱟᱢ ᱡᱟᱦᱟᱸ ᱟᱵᱚᱣᱟᱜ ᱥᱤᱥᱴᱮᱢ ᱠᱟᱱ ᱛᱟᱵᱚᱱᱟ, ᱦᱮᱸ᱾ ᱱᱤᱭᱚᱢ ᱠᱟᱱ ᱛᱟᱵᱚᱱᱟ, ᱦᱮᱸ᱾ ᱵᱚᱝᱥᱚ ᱯᱚᱨᱚᱢᱯᱚᱨᱟ ᱜᱮ ᱢᱟᱹᱡᱷᱤ ᱫᱚ ᱞᱟᱹᱠᱛᱤ ᱠᱟᱱᱟ ᱟᱨᱠᱤ᱾ ᱞᱟᱹᱠᱛᱤ ᱠᱟᱱᱟ, ᱦᱮᱸ᱾ ᱱᱚᱣᱟ ᱜᱮ ᱞᱟᱹᱠᱛᱤ ᱠᱟᱱᱟ ᱢᱮᱱᱛᱮ ᱟᱢ ᱢᱚᱱᱮᱭᱮᱫᱟᱢ᱾ ᱢᱩᱨᱢᱩ ᱜᱚᱢᱠᱮ, ᱛᱮᱦᱮᱧ ᱥᱟᱱᱛᱟᱲᱤ ᱟᱠᱷᱲᱟ ᱦᱮᱡ ᱠᱟᱛᱮ ᱱᱚᱜᱼᱚᱭ ᱟᱛᱳ ᱨᱮᱱᱟᱜ ᱥᱟᱥᱚᱱ ᱠᱟᱴᱷᱟᱢᱳ ᱵᱟᱵᱚᱫ ᱛᱮ ᱱᱚᱜᱼᱚᱭ ᱡᱮ ᱜᱚᱱᱚᱝ ᱟᱱᱟᱜ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ, ᱟᱹᱰᱤ ᱥᱟᱨᱦᱟᱣ ᱞᱮᱠᱟᱱᱟᱜ ᱠᱟᱱ ᱜᱮᱭᱟ᱾ ᱟᱨ ᱛᱮᱦᱮᱧ ᱥᱟᱱᱛᱟᱲᱤ ᱟᱠᱷᱲᱟ ᱦᱮᱡ ᱠᱟᱛᱮ ᱱᱚᱜᱼᱚᱭ ᱡᱮ ᱟᱢᱟᱜ ᱜᱚᱱᱚᱝ ᱟᱱᱟᱜ ᱫᱤᱥ ᱦᱩᱫᱤᱥ ᱠᱟᱛᱷᱟᱢ ᱞᱟᱹᱭ ᱥᱚᱫᱚᱨ ᱠᱮᱫ ᱛᱟᱵᱚᱱᱟ, ᱱᱚᱣᱟ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱤᱱᱟᱹᱜ ᱜᱮ, ᱢᱟ ᱟᱞᱮ ᱯᱟᱦᱴᱟ ᱠᱷᱚᱱ ᱟᱪᱪᱷᱟ, ᱡᱚᱦᱟᱨ᱾ ᱤᱧ ᱯᱟᱦᱴᱟ ᱥᱟᱱᱟᱢ ᱠᱚᱜᱮ ᱡᱚᱦᱟᱨ᱾ ᱟᱛᱳ ᱴᱚᱞᱟ ᱨᱮᱭᱟᱜ ᱥᱟᱥᱚᱱ ᱠᱟᱴᱷᱟᱢᱳ ᱵᱟᱵᱚᱫ ᱱᱤᱭᱟᱹ ᱡᱟᱦᱟᱸ ᱜᱟᱞᱢᱟᱨᱟᱣ ᱯᱮ ᱟᱸᱡᱚᱢ ᱠᱮᱫᱟ, ᱱᱤᱭᱟᱹ ᱨᱮᱠᱤᱱ ᱥᱮᱞᱮᱫ ᱞᱮᱱᱟ ᱵᱟᱱᱮᱥᱣᱚᱨ ᱥᱚᱨᱮᱱ ᱫᱚ ᱵᱟᱝᱟ, ᱵᱟᱱᱮᱥᱣᱚᱨ ᱢᱩᱨᱢᱩ ᱟᱨ ᱯᱚᱨᱤᱢᱚᱞ ᱦᱮᱢᱵᱨᱚᱢ᱾ ᱩᱪᱷᱟᱹᱱ ᱨᱮ ᱦᱤᱲᱤᱡ ᱞᱮᱱᱛᱮ ᱫᱩᱠ ᱞᱮ ᱥᱚᱫᱚᱨ ᱮᱫᱟ᱾ ᱱᱤᱭᱟᱹ ᱫᱚᱯᱮ ᱟᱸᱡᱚᱢ ᱠᱮᱫᱟ ᱫᱚᱥᱟᱨ ᱢᱮᱱᱮᱠ ᱢᱩᱪᱟᱹᱫ ᱦᱟᱹᱴᱤᱧ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱫᱚᱯᱮ ᱟᱸᱡᱚᱢᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱥᱮᱨᱮᱧᱟ ᱢᱚᱛᱤᱞᱟᱞ ᱠᱤᱥᱠᱩ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱵᱟᱦᱨᱮ ᱛᱮ ᱴᱟᱺᱰᱤ ᱡᱚᱝ ᱦᱟᱹᱯᱤᱫ ᱠᱟᱜ, ᱱᱚᱣᱟ ᱵᱟᱵᱚᱫ ᱵᱟᱞᱤᱥᱚᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱱᱟ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱛᱟᱵᱚᱱ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱛᱟᱞᱟ ᱠᱩᱞᱦᱤ ᱟᱠᱷᱲᱟ ᱚᱠᱚᱭ ᱫᱚᱭ ᱜᱮᱡᱟᱭ ᱜᱩᱨᱤᱡᱟᱭ, ᱛᱟᱞᱟ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱚᱠᱚᱭᱮ ᱥᱚᱵᱷᱟᱭ, ᱛᱟᱞᱟ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ ᱚᱠᱚᱭᱮ ᱥᱚᱵᱷᱟᱭ᱾ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱥᱟᱹᱲ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾